ᱯᱷᱟᱭᱫᱟᱢ ᱩᱴᱷᱟᱹᱣᱮᱜᱼᱟ᱾ ᱛᱮᱦᱮᱧᱟᱜ ᱰᱮᱴ ᱨᱮ ᱟᱯᱮ ᱮᱠᱪᱩᱭᱮᱞᱤ ᱡᱚᱛᱚ ᱦᱚᱲ ᱡᱟᱦᱟᱸ ᱛᱤᱱᱟᱹᱜ ᱜᱮ ᱠᱚᱲᱟ ᱯᱮ ᱧᱮᱞᱮᱫ, ᱟᱯᱮ ᱩᱭᱦᱟᱹᱨ ᱯᱮ ᱡᱮ ᱵᱟᱝᱟ ᱛᱮᱦᱮᱧᱟᱜ ᱰᱮᱴ ᱨᱮ ᱚᱠᱚᱭ ᱠᱚᱲᱟ ᱢᱤᱫᱴᱤᱡ ᱜᱟᱨᱞᱯᱷᱨᱮᱱᱰ ᱢᱮᱱᱟᱜ ᱟᱠᱟᱫᱮ ᱛᱟᱭᱟ? ᱠᱩᱲᱤᱭᱟᱜ ᱦᱚᱸ ᱫᱳᱥ ᱢᱮᱱᱟᱜ ᱟᱠᱟᱫᱼᱟ, ᱪᱮᱫᱟᱜ ᱥᱮ ᱟᱢ ᱦᱚᱸᱛᱚ 10 ᱡᱟᱭᱜᱟ ᱨᱮᱢ ᱢᱟᱰᱨᱟᱣ ᱟᱹᱪᱩᱨ ᱟᱠᱟᱱ ᱛᱮ ᱱᱚᱰᱮᱢ ᱥᱮᱴᱮᱨ ᱟᱠᱟᱱᱟ ᱞᱚᱵᱚ ᱴᱷᱮᱱ, ᱟᱨ ᱞᱚᱵᱚ ᱦᱚᱸ 10ᱴᱤ ᱠᱩᱲᱤ ᱫᱟᱹᱲ ᱵᱟᱹᱜᱤ ᱠᱟᱛᱮ ᱟᱢ ᱴᱷᱮᱱᱮ ᱥᱮᱴᱮᱨ ᱟᱠᱟᱱᱟ᱾ ᱛᱚ ᱵᱟᱱᱟ ᱦᱚᱲ ᱵᱟᱨᱟᱵᱟᱹᱨᱤ ᱦᱚᱲ ᱠᱟᱱᱟ ᱵᱤᱱ᱾ ᱛᱚ ᱟᱹᱵᱤᱱ ᱵᱷᱤᱛᱤᱨ ᱵᱞᱚᱜᱟᱨ ᱫᱩᱱᱤᱭᱟᱹ ᱨᱮ ᱢᱤᱫᱴᱤᱡ ᱵᱷᱟᱹᱜᱤ ᱧᱩᱛᱩᱢᱮ ᱵᱮᱱᱟᱣ ᱠᱮᱜᱼᱟ᱾ ᱛᱚ ᱤᱱᱟᱹ ᱯᱚᱨᱮ ᱩᱱᱤᱭᱟᱜ ᱢᱟᱭᱤᱱᱰ ᱪᱮᱧᱡᱽ ᱮᱱ ᱛᱟᱭᱟ, ᱱᱩᱭ ᱵᱟᱹᱦᱩ ᱵᱟᱹᱧ ᱫᱚᱦᱚᱭᱮᱭᱟ, ᱥᱮ ᱟᱹᱠᱤᱱ ᱵᱷᱤᱛᱤᱨ ᱨᱮ ᱡᱟᱦᱟᱱᱟᱜ ᱮᱴᱠᱮᱴᱚᱬᱮ ᱦᱩᱭᱱᱟ, ᱵᱮᱥ ᱠᱩᱲᱤ ᱧᱮᱞ ᱠᱮᱫ ᱠᱚᱣᱟᱭ᱾ ᱛᱚ ᱚᱱᱟ ᱠᱷᱟᱹᱛᱤᱨ ᱜᱮ ᱟᱹᱰᱤ ᱠᱚᱢ ᱵᱚᱭᱮᱥ ᱨᱮ ᱵᱟᱯᱞᱟ ᱠᱟᱛᱮ ᱫᱚ ᱦᱩᱭ ᱫᱟᱲᱮᱭᱟᱜᱼᱟ ᱵᱷᱚᱵᱤᱥᱥᱚᱛ ᱨᱮ ᱟᱢᱟᱜ ᱢᱟᱭᱤᱱᱰ ᱪᱮᱧᱡᱚᱜᱼᱟ᱾ ᱛᱚ ᱚᱱᱠᱟ ᱜᱮ ᱟᱹᱰᱤ ᱠᱚᱢ ᱵᱚᱭᱮᱥ ᱨᱮᱫᱚ ᱟᱞᱚᱢ ᱵᱟᱯᱞᱟᱜᱼᱟ᱾ ᱵᱟᱯᱞᱟᱜ ᱠᱷᱟᱱᱮᱢ ᱟᱢᱟᱜ ᱞᱟᱭᱤᱯᱷ ᱥᱮᱴ ᱢᱮ, ᱤᱱᱟᱹ ᱯᱚᱨᱮ ᱵᱟᱯᱞᱟᱜ ᱢᱮ᱾ ᱚᱱᱟ ᱫᱚ ᱡᱚᱛᱚ ᱦᱚᱲ ᱜᱮᱠᱚ ᱞᱟᱹᱭᱟ᱾ ᱟᱫᱚ ᱠᱚᱲᱟ ᱠᱚᱫᱚ ᱠᱚ ᱞᱟᱹᱭᱟ, "ᱟᱵᱮ ᱠᱭᱟ ᱠᱟᱨ ᱞᱮᱜᱟ ᱠᱚᱱ ᱠᱳᱭ ᱟᱯᱱᱟ ᱡᱤᱱᱫᱮᱜᱤ, ᱯᱮᱦᱪᱟᱱᱛᱟ ᱦᱟᱭ ᱦᱟᱢᱠᱚ?" ᱚᱱᱮ ᱚᱱᱟ ᱡᱚᱛᱚ ᱦᱚᱲᱟᱜ ᱠᱚᱢᱚᱱ ᱰᱟᱭᱞᱚᱜᱽ ᱠᱟᱱ ᱛᱟᱠᱚᱣᱟ᱾ ᱡᱚᱛᱚ ᱠᱚᱲᱟ ᱯᱨᱚᱛᱮᱠ ᱟᱹᱛᱩ ᱨᱮᱜᱮ ᱱᱚᱣᱟ ᱫᱚᱠᱚ ᱞᱟᱹᱭᱟ, "ᱯᱮᱦᱪᱟᱱᱛᱟ ᱦᱟᱭ ᱦᱟᱢᱠᱚ, ᱦᱟᱢ ᱠᱚᱱ ᱦᱮ?" ᱟᱨ ᱱᱚᱣᱟ ᱨᱮᱫᱚ ᱢᱤᱫᱴᱤᱡ ᱫᱚᱜᱽᱞᱟᱢᱤ ᱦᱚᱸ ᱧᱮᱞ ᱮᱱᱟ ᱩᱱᱠᱩᱣᱟᱜ, ᱡᱟᱦᱟᱸᱭ ᱫᱚ ᱟᱵᱚ ᱥᱟᱱᱛᱟᱞᱤ ᱤᱱᱰᱟᱥᱴᱨᱤ ᱨᱤᱱ ᱦᱤᱨᱳ ᱦᱤᱨᱳᱭᱤᱱ ᱵᱚᱱ ᱢᱮᱛᱟ ᱠᱚᱣᱟ᱾ ᱢᱟᱱᱮ ᱱᱩᱭ ᱠᱩᱲᱤ ᱜᱚᱡ ᱮᱱᱟᱭ, ᱱᱚᱣᱟ ᱵᱟᱵᱚᱫ ᱛᱮ ᱪᱮᱫ ᱩᱛᱟᱹᱨ ᱦᱚᱸ ᱵᱟᱠᱚ ᱞᱟᱹᱭ ᱞᱮᱜᱼᱟ᱾ ᱛᱚ ᱡᱟᱦᱟᱸ ᱛᱤᱱᱟᱹᱜ ᱨᱮᱦᱚᱸ ᱩᱱᱤ ᱠᱩᱲᱤ ᱫᱚ ᱢᱤᱫᱴᱤᱡ ᱥᱟᱱᱛᱟᱞᱤ ᱤᱱᱰᱟᱥᱴᱨᱤ ᱨᱮ ᱵᱟᱝ ᱨᱮᱦᱚᱸ ᱫᱟᱲᱮᱭᱟᱜᱼᱟ, ᱱᱩᱭ ᱠᱩᱲᱤ ᱥᱟᱱᱛᱟᱞᱤ ᱤᱱᱰᱟᱥᱴᱨᱤ ᱨᱤᱱᱤᱡ ᱵᱟᱯᱮ ᱢᱚᱱᱮ ᱠᱟᱫᱮᱭᱟ᱾ ᱛᱚ ᱦᱩᱭ ᱫᱟᱲᱮᱭᱟᱜᱼᱟ ᱥᱟᱱᱛᱟᱞᱤ ᱤᱱᱰᱟᱥᱴᱨᱤ ᱨᱤᱱ ᱥᱟᱞᱟᱜ ᱟᱹᱰᱤ ᱦᱚᱲ ᱥᱟᱞᱟᱜ ᱟᱡᱟᱜ ᱪᱤᱱᱦᱟᱹ ᱯᱚᱨᱤᱪᱚᱭ ᱥᱮ ᱟᱹᱰᱤ ᱠᱤᱪᱷᱩ ᱛᱟᱞᱢᱮᱞ ᱛᱟᱦᱮᱸ ᱠᱟᱱ ᱛᱟᱭᱟ᱾ ᱛᱚ ᱱᱩᱭ ᱠᱩᱲᱤ ᱜᱚᱡ ᱯᱚᱨᱮ ᱫᱚ ᱥᱟᱱᱛᱟᱞᱤ ᱤᱱᱰᱟᱥᱴᱨᱤ ᱡᱟᱦᱟᱸ ᱵᱚᱱ ᱢᱮᱛᱟᱜ ᱠᱟᱱᱟ, ᱚᱸᱰᱮ ᱨᱤᱱ ᱫᱚ ᱱᱟ ᱦᱤᱨᱳ ᱢᱤᱫᱴᱤᱡ ᱱᱟ ᱦᱤᱨᱳᱭᱤᱱ ᱢᱤᱫᱴᱤᱡ, ᱢᱟᱱᱮ ᱢᱤᱫᱴᱤᱡ ᱯᱳᱥᱴ ᱞᱟᱜᱼᱟ ᱠᱚ ᱟᱡᱟᱜ ᱧᱩᱛᱩᱢ ᱛᱮ ᱢᱤᱫᱴᱮᱱ᱾ ᱛᱚ ᱟᱯᱮᱭᱟᱜ ᱠᱚᱢᱤᱭᱩᱱᱤᱴᱤ ᱫᱚ ᱮᱠᱪᱩᱭᱮᱞᱤ ᱨᱮ ᱮᱠᱴᱤᱵᱷ ᱵᱟᱹᱱᱩᱜ ᱟᱠᱟᱫ ᱛᱟᱯᱮᱭᱟ᱾ ᱥᱮ ᱟᱯᱮ ᱫᱚᱯᱮ ᱜᱚᱯᱚᱡᱚᱜ ᱨᱮᱦᱚᱸ ᱯᱟᱵᱽᱞᱤᱠ ᱢᱟᱠᱚ ᱞᱟᱹᱭ ᱜᱮᱭᱟ, ᱯᱟᱵᱽᱞᱤᱠᱟᱜ ᱧᱩᱛᱩᱢ ᱜᱮ, ᱯᱟᱵᱽᱞᱤᱠᱟᱜ ᱫᱚ ᱠᱟᱹᱢᱤ ᱜᱮ ᱦᱩᱭᱮᱱ ᱛᱟᱠᱚᱣᱟ ᱞᱟᱹᱭ᱾ ᱡᱟᱦᱟᱸ ᱞᱮᱠᱟ ᱫᱚ ᱤᱧ ᱯᱟᱵᱽᱞᱤᱠ ᱠᱟᱹᱱᱟᱹᱧ, ᱤᱧᱤᱧ ᱞᱟᱹᱭᱮᱜᱼᱟ, ᱯᱟᱵᱽᱞᱤᱠᱟᱜ ᱫᱚ ᱠᱟᱹᱢᱤ ᱜᱮ ᱦᱩᱭᱮᱱ ᱛᱟᱠᱚᱣᱟ ᱞᱟᱹᱭ᱾ ᱛᱚ ᱟᱯᱮ ᱫᱚ ᱚᱱᱟ ᱥᱳᱥᱟᱭᱴᱤ ᱨᱤᱱ ᱦᱚᱲ ᱠᱟᱱᱟ ᱯᱮ, ᱡᱟᱦᱟᱸ ᱫᱚ ᱯᱷᱤᱞᱢᱤ ᱫᱩᱱᱤᱭᱟᱹ ᱢᱤᱫᱴᱤᱡ ᱠᱚ ᱢᱮᱛᱟᱜ ᱠᱟᱱᱟ, ᱚᱱᱟ ᱥᱳᱥᱟᱭᱴᱤ ᱨᱤᱱ ᱦᱚᱲ ᱠᱟᱱᱟ ᱯᱮ ᱥᱮ ᱞᱚᱵᱚ ᱜᱮᱯᱮ ᱥᱟᱯᱳᱨᱴᱮ ᱠᱟᱱᱟ, ᱚᱱᱟ ᱦᱚᱸ ᱞᱟᱹᱭ ᱢᱩᱥᱠᱤᱞ᱾ ᱛᱚ ᱱᱚᱣᱟ ᱨᱮᱫᱚ ᱟᱯᱮᱭᱟᱜ ᱡᱟᱦᱟᱸ ᱫᱚᱜᱽᱞᱟᱢᱤ, ᱡᱟᱦᱟᱸ ᱦᱚᱲᱟᱜ ᱡᱟᱦᱟᱸ ᱢᱤᱫᱴᱤᱡ ᱛᱟᱦᱮᱱᱟ ᱥᱮ, ᱚᱱᱟ ᱨᱮᱱᱟᱜ ᱡᱷᱟᱞᱟᱠ ᱧᱮᱞ ᱮᱱ ᱛᱟᱯᱮᱭᱟ ᱡᱮ ᱵᱟᱝᱟ ᱟᱯᱮ ᱫᱚ ᱮᱠᱴᱤᱵᱷ ᱵᱟᱹᱱᱩᱜ ᱠᱟᱜ ᱯᱮᱭᱟ ᱟᱯᱮ ᱟᱯᱮ ᱵᱷᱤᱛᱤᱨ ᱨᱮ᱾ ᱟᱨ ᱟᱯᱮ ᱯᱮ ᱢᱚᱱᱮᱭᱟ ᱡᱮ ᱵᱟᱝᱟ, ᱟᱨ ᱟᱯᱮ ᱜᱮ ᱢᱤᱫᱴᱤᱡ ᱦᱩᱭ ᱫᱟᱲᱮᱭᱟᱜᱼᱟ ᱢᱟ ᱥᱟᱱᱛᱟᱲ ᱨᱤᱱ ᱫᱚ ᱢᱟᱨᱟᱝ ᱪᱮᱦᱨᱟ ᱠᱟᱱᱟ ᱯᱮ᱾ ᱛᱚ ᱡᱟᱦᱟᱱᱟᱜ ᱡᱩᱫᱤ ᱚᱱᱠᱟ ᱜᱷᱚᱴᱚᱱᱟ ᱜᱷᱚᱴᱟᱜᱼᱟ, ᱡᱩᱫᱤ ᱱᱚᱣᱟ ᱠᱚ ᱡᱤᱱᱤᱥ ᱥᱟᱱᱛᱟᱲ ᱵᱷᱤᱛᱤᱨ ᱨᱮ ᱡᱟᱦᱟᱱᱟᱜ ᱜᱷᱚᱴᱚᱱᱟ ᱜᱷᱚᱴᱟᱜᱼᱟ ᱟᱨ ᱚᱱᱟ ᱠᱚ ᱡᱤᱱᱤᱥ ᱡᱩᱫᱤ ᱟᱯᱮ ᱯᱮ ᱥᱟᱵ ᱨᱟᱠᱟᱵᱟ, ᱮᱱᱠᱷᱟᱱ ᱫᱚ ᱚᱱᱟ ᱡᱤᱱᱤᱥ ᱢᱟᱨᱟᱝ ᱦᱩᱭ ᱫᱟᱲᱮᱭᱟᱜᱼᱟ ᱵᱷᱚᱵᱤᱥᱥᱚᱛ ᱨᱮ, ᱟᱨ ᱟᱵᱚ ᱥᱟᱱᱛᱟᱲ ᱚᱱᱟ ᱤᱫᱤ ᱠᱟᱛᱮ ᱠᱚ ᱡᱩᱢᱤᱫᱚᱜᱼᱟ᱾ ᱟᱫᱚ ᱟᱯᱮ ᱜᱮ ᱮᱠᱴᱤᱵᱷ ᱵᱟᱹᱱᱩᱜ ᱠᱟᱜ ᱯᱮ ᱫᱚ, ᱟᱯᱮ ᱜᱮ ᱚᱠᱚᱭ ᱡᱩᱢᱤᱫ ᱯᱮᱭᱟᱭ? ᱟᱯᱮ ᱪᱮᱫ ᱯᱮ ᱡᱩᱢᱤᱫ ᱠᱚᱣᱟ ᱵᱷᱚᱵᱤᱥᱥᱚᱛ ᱨᱮ ᱥᱟᱱᱛᱟᱲ? ᱛᱚ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱛᱚ ᱟᱹᱰᱤ ᱫᱤᱱ ᱠᱷᱚᱱᱟᱜ ᱵᱷᱤᱰᱤᱭᱳ ᱵᱟᱭ ᱦᱮᱡ ᱞᱮᱱ ᱛᱟᱦᱮᱱ, ᱟᱨ ᱟᱹᱰᱤ ᱫᱤᱱ ᱯᱚᱨᱮ ᱱᱚᱣᱟ ᱵᱷᱤᱰᱤᱭᱳ ᱟᱹᱜᱩ ᱠᱟᱛᱮ ᱦᱤᱡᱩᱜ ᱦᱩᱭᱩᱜ ᱠᱟᱱᱟ, ᱡᱟᱦᱟᱸ ᱫᱚ ᱢᱤᱫᱴᱤᱡ ᱠᱤᱪᱷᱩ ᱫᱤᱱ ᱢᱟᱲᱟᱝ ᱞᱟᱜᱟᱛᱟᱨ ᱯᱮ ᱧᱮᱞᱮᱫ ᱛᱟᱦᱮᱱ, ᱥᱮ ᱞᱟᱜᱟᱛᱟᱨ ᱢᱤᱫᱴᱤᱡ ᱠᱷᱚᱵᱚᱨ ᱪᱟᱞᱟᱣ ᱞᱮᱱ ᱛᱟᱦᱮᱱ ᱡᱮ ᱵᱟᱝᱟ ᱞᱚᱵᱚ ᱦᱟᱸᱥᱫᱟ ᱠᱷᱟᱹᱛᱤᱨ ᱥᱟᱞᱚᱱᱤ ᱢᱩᱨᱢᱩ ᱜᱚᱡ ᱮᱱᱟᱭ, ᱨᱟᱭᱰᱟᱨ ᱠᱩᱲᱤ ᱜᱚᱡ ᱮᱱᱟᱭ᱾ ᱟᱫᱚ ᱟᱹᱰᱤᱜᱟᱱ ᱤᱭᱩᱴᱩᱵᱟᱨ ᱠᱚᱜᱮ ᱱᱚᱣᱟ ᱵᱟᱵᱚᱫ ᱛᱮ ᱵᱷᱤᱰᱤᱭᱳ ᱠᱚ ᱵᱮᱱᱟᱣ ᱠᱮᱜᱼᱟ, ᱟᱨ ᱱᱚᱣᱟ ᱵᱟᱵᱚᱫ ᱛᱮ ᱟᱹᱰᱤᱜᱟᱱ ᱤᱭᱩᱴᱩᱵᱟᱨ ᱟᱹᱰᱤ ᱯᱨᱚᱠᱟᱨ ᱠᱚ ᱞᱟᱹᱭ ᱠᱮᱜᱼᱟ᱾ ᱠᱤᱪᱷᱩ ᱜᱟᱱ ᱫᱚᱠᱚ ᱞᱟᱹᱭᱮᱜᱼᱟ ᱡᱮ ᱵᱟᱝᱟ ᱥᱟᱞᱚᱱᱤ ᱢᱩᱨᱢᱩᱣᱟᱜ ᱫᱚ ᱡᱟᱦᱟᱱᱟᱜ ᱫᱚᱥ ᱵᱟᱹᱱᱩᱜ ᱠᱟᱜᱼᱟ, ᱥᱮ ᱟᱹᱰᱤᱜᱟᱱ ᱠᱚ ᱞᱟᱹᱭᱮᱜᱼᱟ ᱞᱚᱵᱚ ᱦᱟᱸᱥᱫᱟᱣᱟᱜ ᱫᱚ ᱫᱚᱥ ᱵᱟᱹᱱᱩᱜ ᱠᱟᱜᱼᱟ, ᱥᱮ ᱟᱹᱰᱤᱜᱟᱱ ᱤᱭᱩᱴᱩᱵᱟᱨ ᱫᱚ ᱱᱚᱝᱠᱟ ᱦᱚᱸᱠᱚ ᱵᱷᱤᱰᱤᱭᱳ ᱠᱚ ᱵᱮᱱᱟᱣ ᱠᱮᱜᱼᱟ ᱡᱮ ᱵᱟᱝᱟ ᱞᱚᱵᱚ ᱦᱟᱸᱥᱫᱟ ᱫᱚᱠᱚ ᱡᱮᱞ ᱠᱮᱫᱮᱭᱟ, ᱥᱮ ᱞᱚᱵᱚ ᱦᱟᱸᱥᱫᱟ ᱫᱚ ᱠᱟᱞᱟᱯᱟᱱᱤ ᱨᱮᱱᱟᱜ ᱥᱟᱡᱟᱭ ᱧᱟᱢᱟ᱾ ᱟᱫᱚ ᱚᱱᱟ ᱵᱟᱵᱚᱫ ᱛᱮᱜᱮ ᱵᱚᱱ ᱠᱟᱛᱷᱟᱜᱼᱟ᱾ ᱛᱚ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱨᱮ, ᱠᱟᱛᱷᱟᱜ ᱟᱵᱚᱱ ᱞᱟᱦᱟ ᱥᱮᱱ᱾ ᱡᱚᱛᱚ ᱦᱚᱲ ᱜᱮᱯᱮ ᱵᱟᱲᱟᱭ ᱜᱮᱭᱟ ᱡᱮ ᱵᱟᱝᱟ ᱨᱟᱭᱰᱟᱨ ᱠᱩᱲᱤ, ᱡᱟᱦᱟᱸᱭ ᱫᱚ ᱨᱟᱭᱰᱟᱨ ᱠᱩᱲᱤ ᱧᱩᱛᱩᱢ ᱛᱮ ᱡᱚᱛᱚ ᱦᱚᱲ ᱵᱚᱱ ᱴᱷᱤᱠᱟᱹ ᱟᱠᱟᱫᱮᱭᱟ, ᱩᱱᱤ ᱠᱩᱲᱤ ᱜᱚᱡ ᱮᱱᱟᱭ᱾ ᱟᱨ ᱩᱱᱤ ᱜᱩᱡᱩᱜ ᱢᱟᱲᱟᱝ ᱨᱮ ᱟᱡᱟᱜ ᱥᱴᱳᱨᱤ ᱨᱮ ᱚᱱᱠᱟᱭ ᱞᱟᱹᱭ ᱦᱚᱪᱚ ᱞᱮᱫ ᱛᱟᱦᱮᱱ ᱡᱮ ᱵᱟᱝᱟ ᱱᱤᱡᱮᱨ ᱫᱩᱞᱟᱹᱲᱤᱭᱟᱹ ᱜᱮ ᱫᱷᱳᱠᱟᱭ ᱮᱢᱟᱢ ᱠᱷᱟᱱ ᱫᱚ ᱚᱠᱟᱨᱮᱢ ᱪᱟᱞᱟᱜᱼᱟ ᱥᱮ ᱪᱮᱫ ᱮᱢ ᱪᱤᱠᱟᱹᱭᱟ, ᱥᱮ ᱟᱨᱦᱚᱸ ᱚᱱᱠᱟ ᱜᱮ ᱟᱹᱰᱤ ᱠᱤᱪᱷᱩ ᱟᱡᱟᱜ ᱡᱟᱦᱟᱸ ᱫᱚ ᱵᱷᱚᱭᱮᱥ ᱨᱮᱠᱚᱨᱰᱤᱝ ᱠᱚ ᱥᱮ ᱦᱳᱣᱟᱴᱥᱮᱯ ᱪᱮᱴ ᱠᱚ ᱞᱤᱠ ᱮᱱ ᱛᱟᱭᱟ᱾ ᱟᱫᱚ ᱱᱚᱣᱟ ᱤᱫᱤ ᱠᱟᱛᱮ ᱟᱹᱰᱤᱜᱟᱱ ᱦᱚᱲ ᱫᱚᱠᱚ ᱞᱟᱹᱭᱟ ᱡᱮ ᱵᱟᱝᱟ ᱞᱚᱵᱚ ᱦᱟᱸᱥᱫᱟᱣᱟᱜ ᱫᱳᱥ ᱠᱟᱱᱟ, ᱥᱮ ᱟᱹᱰᱤᱜᱟᱱ ᱫᱚ ᱥᱟᱞᱚᱱᱤ ᱢᱩᱨᱢᱩᱣᱟᱜ ᱠᱮᱨᱮᱠᱴᱟᱨ ᱪᱮᱛᱟᱱ ᱨᱮ ᱩᱝᱞᱤ ᱠᱚ ᱨᱟᱠᱟᱵᱮᱜᱼᱟ᱾ ᱟᱫᱚ ᱱᱚᱣᱟ ᱵᱷᱤᱰᱤᱭᱳ ᱨᱮᱵᱚᱱ ᱠᱟᱛᱷᱟᱜᱼᱟ ᱡᱮ ᱵᱟᱝᱟ ᱮᱠᱪᱩᱭᱮᱞᱤ ᱨᱮᱫᱚ ᱫᱳᱥ ᱚᱠᱚᱭᱟᱜ ᱠᱟᱱᱟ, ᱥᱮ ᱞᱮᱠᱟ ᱜᱷᱚᱴᱚᱱᱟ ᱪᱟᱞᱟᱣ ᱮᱱᱟ ᱞᱚᱵᱚ ᱦᱟᱸᱥᱫᱟ ᱟᱨ ᱥᱟᱞᱚᱱᱤ ᱢᱩᱨᱢᱩ ᱛᱟᱞᱟᱨᱮ, ᱥᱮ ᱱᱚᱣᱟ ᱨᱮ ᱡᱟᱦᱟᱸ ᱞᱮᱠᱟ ᱫᱚ ᱢᱤᱫᱴᱤᱡ ᱞᱚᱵᱚ ᱦᱟᱸᱥᱫᱟ ᱠᱚ ᱠᱨᱤᱴᱤᱥᱟᱭᱤᱡᱽ ᱮ ᱠᱟᱱᱟ ᱡᱮ ᱵᱟᱝᱟ ᱟᱢ ᱫᱚ ᱢᱤᱫᱴᱤᱡ ᱜᱩᱱᱮᱜᱟᱨ ᱠᱟᱱᱟᱢ ᱥᱮ ᱟᱢ ᱫᱚ ᱢᱤᱫᱴᱤᱡ ᱦᱟᱛᱭᱟᱨᱟ ᱠᱟᱱᱟᱢ, ᱟᱢ ᱠᱷᱟᱹᱛᱤᱨ ᱛᱮ ᱢᱤᱫᱴᱤᱡ ᱠᱩᱲᱤ ᱜᱚᱡ ᱮᱱᱟᱭ᱾ ᱟᱫᱚ ᱮᱠᱪᱩᱭᱮᱞᱤ ᱫᱳᱥ ᱫᱚ ᱚᱠᱚᱭᱟᱜ ᱠᱟᱱᱟ, ᱞᱚᱵᱚ ᱦᱟᱸᱥᱫᱟᱣᱟᱜ ᱥᱮ ᱩᱱᱤ ᱠᱩᱲᱤᱭᱟᱜ, ᱥᱮ ᱡᱟᱦᱟᱸ ᱛᱤᱱᱟᱹᱜ ᱜᱮ ᱢᱟᱱᱮ ᱵᱷᱤᱭᱩᱡᱽ ᱪᱷᱟᱯᱟ ᱪᱚᱠᱠᱚᱨ ᱨᱮ ᱟᱹᱰᱤ ᱯᱨᱚᱠᱟᱨ ᱠᱟᱛᱷᱟ ᱠᱚ ᱨᱚᱲ ᱜᱤᱰᱤ ᱠᱟᱜ ᱠᱟᱱᱟ ᱩᱱᱠᱩᱣᱟᱜ? ᱛᱚ ᱱᱚᱣᱟ ᱡᱟᱦᱟᱸ ᱫᱚ ᱱᱚᱣᱟ ᱢᱮᱴᱟᱨ ᱪᱟᱹᱞᱩᱭᱮᱱᱟ ᱱᱤᱛᱚᱜ ᱡᱮ ᱞᱚᱵᱚ ᱦᱟᱸᱥᱫᱟ ᱠᱷᱟᱹᱛᱤᱨ ᱨᱟᱭᱰᱟᱨ ᱠᱩᱲᱤ ᱜᱚᱡ ᱮᱱᱟᱭ, ᱱᱚᱣᱟ ᱵᱟᱵᱚᱫ ᱛᱮ ᱡᱟᱦᱟᱸ ᱛᱤᱱᱟᱹᱜ ᱜᱮ ᱱᱤᱛᱚᱜ ᱫᱷᱟᱹᱵᱤᱡ ᱛᱮ ᱥᱴᱮᱴᱢᱮᱱᱴ ᱧᱮᱞ ᱮᱱ ᱱᱟᱦᱟᱜ, ᱱᱚᱣᱟ ᱨᱮᱫᱚ ᱢᱟᱱᱮ ᱱᱚᱣᱟ ᱧᱮᱞ ᱛᱮᱫᱚ ᱴᱷᱤᱠᱟᱹᱜᱼᱟ, ᱥᱮ ᱱᱚᱣᱟ ᱵᱷᱤᱰᱤᱭᱳ ᱨᱮᱫᱚ ᱱᱚᱣᱟ ᱵᱚᱱ ᱴᱷᱤᱠᱟᱹᱭᱟ ᱡᱮ ᱵᱟᱝᱟ ᱢᱤᱫᱴᱤᱡ ᱡᱤᱱᱤᱥ ᱜᱷᱚᱴᱚᱱᱟ ᱜᱷᱚᱴᱟᱣ ᱪᱮᱛᱟᱱ ᱨᱮ, ᱢᱟᱱᱮ, ᱛᱤᱱᱟᱹᱜ ᱦᱚᱲ ᱱᱚᱣᱟ ᱨᱮ ᱫᱚᱜᱽᱞᱟ ᱠᱚ ᱛᱤᱸᱜᱩ ᱫᱟᱲᱮᱭᱟᱜᱼᱟ, ᱥᱮ ᱛᱤᱱᱟᱹᱜ ᱯᱨᱚᱠᱟᱨ ᱦᱚᱲ ᱫᱩᱱᱤᱭᱟᱹ ᱨᱮ ᱢᱮᱱᱟᱜ ᱟᱠᱟᱫ ᱠᱚᱣᱟ ᱠᱟᱛᱷᱟ ᱵᱮᱱᱟᱣ ᱞᱟᱜᱟᱱ ᱛᱮ, ᱥᱮ ᱛᱤᱱᱟᱹᱜ ᱦᱚᱲ ᱱᱚᱝᱠᱟ ᱢᱮᱱᱟᱜ ᱟᱠᱟᱫ ᱠᱚᱣᱟ ᱡᱮ ᱵᱟᱝᱟ ᱠᱟᱛᱷᱟ ᱵᱷᱮᱞ ᱪᱷᱚᱞ ᱠᱟᱛᱮ ᱯᱟᱨᱚᱢ ᱦᱚᱲ ᱢᱮᱱᱟᱜ ᱟᱠᱟᱫ ᱠᱚᱣᱟ᱾ ᱠᱟᱛᱷᱟ ᱵᱷᱮᱞ ᱪᱷᱚᱞ ᱠᱟᱛᱮ ᱯᱟᱨᱚᱢ ᱫᱚ ᱱᱚᱝᱠᱟ ᱡᱮ ᱵᱟᱝᱟ ᱥᱚᱛ ᱠᱟᱛᱷᱟ ᱫᱚ ᱵᱟᱠᱚ ᱞᱟᱹᱭᱟ, ᱢᱟᱱᱮ ᱟᱡᱟᱜ ᱠᱟᱛᱷᱟ ᱫᱟᱲᱮ ᱦᱚᱪᱚ ᱞᱟᱜᱟᱱ ᱛᱮ ᱡᱩᱫᱤ ᱚᱸᱰᱮ ᱮᱲᱮ ᱠᱟᱛᱷᱟ ᱞᱟᱹᱭ ᱦᱩᱭᱩᱜᱼᱟ, ᱥᱮ ᱦᱟᱸᱰᱮᱱᱟᱜ ᱠᱟᱛᱷᱟ ᱱᱟᱸᱰᱮᱱᱟᱜ ᱠᱟᱛᱷᱟ ᱢᱮᱥᱟ ᱠᱟᱛᱮ ᱨᱮᱦᱚᱸ ᱞᱟᱹᱭ ᱦᱩᱭᱩᱜᱼᱟ, ᱛᱚ ᱚᱱᱟ ᱞᱟᱹᱭ ᱠᱚ ᱨᱮᱵᱮᱱᱟ, ᱮᱱᱛᱮ ᱨᱮᱦᱚᱸ ᱥᱚᱛ ᱠᱟᱛᱷᱟ ᱫᱚ ᱵᱟᱠᱚ ᱞᱟᱹᱭᱟ᱾ ᱛᱚ ᱱᱚᱣᱟ ᱵᱷᱤᱰᱤᱭᱳ ᱨᱮ ᱥᱮ ᱱᱚᱣᱟ ᱢᱮᱴᱟᱨ, ᱡᱟᱦᱟᱸ ᱫᱚ ᱱᱤᱛᱚᱜ ᱞᱚᱵᱚ ᱦᱟᱸᱥᱫᱟᱜ ᱪᱟᱞᱟᱣᱮᱱᱟ, ᱱᱚᱣᱟ ᱞᱚᱵᱚ ᱦᱟᱸᱥᱫᱟ ᱱᱚᱣᱟ ᱱᱤᱛᱚᱜ ᱢᱮᱴᱟᱨ ᱨᱮ ᱱᱤᱛᱚᱜ ᱱᱚᱝᱠᱟᱱ ᱡᱤᱱᱤᱥ ᱧᱮᱞ ᱮᱱᱟ᱾ ᱛᱚ ᱚᱱᱟ ᱵᱟᱵᱚᱫ ᱛᱮᱜᱮ ᱵᱚᱱ ᱠᱟᱛᱷᱟᱜᱼᱟ ᱡᱮ ᱵᱟᱝᱟ ᱮᱠᱪᱩᱭᱮᱞᱤ ᱨᱮᱫᱚ ᱫᱚᱥ ᱚᱠᱚᱭᱟᱜ ᱠᱟᱱᱟ᱾ ᱯᱨᱚᱛᱷᱚᱢ ᱠᱷᱚᱱ ᱵᱚᱱ ᱥᱴᱟᱨᱴ ᱞᱮᱜᱮ, ᱡᱟᱦᱟᱸ ᱞᱮᱠᱟ ᱫᱚ ᱯᱨᱚᱛᱷᱚᱢ ᱜᱷᱚᱴᱚᱱᱟ ᱦᱩᱭᱱᱟ ᱡᱮ ᱵᱟᱝᱟ ᱞᱚᱵᱚ ᱦᱟᱸᱥᱫᱟ ᱠᱷᱟᱹᱛᱤᱨ ᱛᱮ ᱩᱱᱤ ᱠᱩᱲᱤ ᱜᱚᱡ ᱮᱱᱟᱭ᱾ ᱱᱚᱜᱼᱚ ᱱᱟ ᱜᱮ ᱢᱤᱫᱴᱤᱡ ᱯᱨᱚᱛᱷᱚᱢ ᱥᱴᱮᱴᱢᱮᱱᱴ ᱩᱰᱩᱠ ᱠᱟᱛᱮ ᱦᱮᱡ ᱮᱱᱟ, ᱥᱮ ᱡᱮ ᱵᱟᱝᱟ ᱥᱳᱥᱟᱞ ᱢᱤᱰᱤᱭᱟ ᱨᱮ ᱱᱚᱜᱼᱚ ᱱᱟ ᱡᱤᱱᱤᱥ ᱜᱮ ᱯᱨᱚᱛᱷᱚᱢ ᱩᱰᱩᱠ ᱮᱱᱟ ᱡᱮ ᱵᱟᱝᱟ ᱞᱚᱵᱚ ᱦᱟᱸᱥᱫᱟ ᱠᱷᱟᱹᱛᱤᱨ ᱩᱱᱤ ᱠᱩᱲᱤ ᱜᱚᱡ ᱮᱱᱟᱭ᱾ ᱞᱚᱵᱚ ᱦᱟᱸᱥᱫᱟ ᱫᱚ ᱢᱟᱲᱟᱝ ᱮ ᱵᱟᱯᱞᱟ ᱞᱮᱱᱟ, ᱛᱚ ᱩᱱᱤ ᱫᱚ ᱜᱤᱫᱽᱨᱟᱹ ᱢᱮᱱᱟᱜ ᱟᱠᱟᱫᱮ ᱛᱟᱭᱟ, ᱟᱨ ᱟᱡ ᱵᱟᱹᱦᱩ ᱫᱚ ᱵᱷᱮᱜᱟᱨ ᱨᱮ ᱛᱟᱦᱮᱱᱟᱭ, ᱥᱮ ᱢᱤᱥᱛᱨᱤ ᱠᱟᱹᱢᱤ, ᱥᱮ ᱡᱟᱦᱟᱸ ᱵᱚᱱ ᱢᱮᱛᱟᱜᱼᱟ ᱡᱮ ᱵᱟᱝᱟ ᱴᱷᱤᱠᱟᱹᱫᱟᱨ ᱠᱚ ᱥᱟᱞᱟᱜ ᱮ ᱠᱟᱹᱢᱤᱭᱟ, ᱥᱮ ᱢᱤᱥᱛᱨᱤ ᱠᱚ ᱥᱟᱞᱟᱜ ᱠᱟᱹᱢᱤ ᱠᱟᱛᱮ ᱟᱹᱥᱩᱞᱚᱜ ᱠᱟᱱᱟᱭ᱾ ᱛᱚ ᱱᱚᱣᱟ ᱫᱚ ᱢᱟᱲᱟᱝ ᱟᱡᱟᱜ ᱯᱨᱚᱛᱷᱚᱢ ᱡᱤᱵᱚᱱ ᱛᱟᱦᱮᱸ ᱠᱟᱱ ᱛᱟᱭᱟ, ᱡᱮ ᱵᱟᱝᱟ ᱞᱚᱵᱚ ᱦᱟᱸᱥᱫᱟ ᱟᱡ ᱱᱚᱣᱟ ᱵᱞᱚᱜᱤᱝ ᱫᱩᱱᱤᱭᱟᱹ ᱨᱮ ᱦᱤᱡᱩᱜ ᱢᱟᱲᱟᱝ ᱠᱷᱚᱱᱟᱜ ᱟᱡ ᱮ ᱵᱟᱯᱞᱟ ᱞᱮᱱ ᱛᱟᱦᱮᱸᱫ ᱟᱨ ᱢᱤᱫᱴᱤᱡ ᱠᱩᱲᱤ ᱜᱤᱫᱽᱨᱟᱹ ᱢᱮᱱᱟᱜ ᱟᱠᱟᱫᱮ ᱛᱟᱭᱟ᱾ ᱟᱨᱦᱚᱸ ᱟᱹᱰᱤᱜᱟᱱ ᱱᱚᱝᱠᱟ ᱫᱚᱠᱚ ᱞᱟᱹᱭᱟ ᱡᱮ ᱵᱟᱝᱟ ᱞᱚᱵᱚ ᱦᱟᱸᱥᱫᱟ ᱨᱮᱱ ᱫᱚ ᱵᱟᱨᱭᱟ ᱵᱟᱹᱦᱩ ᱢᱮᱱᱟᱜ ᱟᱠᱟᱫ ᱠᱤᱱ ᱛᱟᱭᱟ᱾ ᱛᱚ ᱱᱚᱣᱟ ᱫᱚ ᱡᱚᱵᱠᱤ ᱱᱤᱛᱚᱜ ᱫᱷᱟᱹᱵᱤᱡ ᱛᱮ ᱡᱟᱦᱟᱸ ᱛᱤᱱᱟᱹᱜ ᱤᱧ ᱧᱮᱞ ᱵᱟᱲᱟ ᱠᱮᱜᱼᱟ ᱡᱮ ᱵᱟᱝᱟ ᱞᱚᱵᱚ ᱦᱟᱸᱥᱫᱟ ᱫᱚ ᱢᱤᱫᱴᱤᱡ ᱵᱟᱹᱦᱩ ᱨᱮᱱᱟᱜ ᱜᱮᱠᱚ ᱯᱨᱩᱯᱷ ᱫᱟᱲᱮᱭᱟᱜ ᱠᱟᱱᱟ ᱱᱟᱦᱟᱜ, ᱟᱨ ᱢᱤᱫᱴᱤᱡ ᱵᱟᱹᱦᱩ ᱨᱮᱱᱟᱜ ᱫᱚ ᱱᱤᱛᱚᱜ ᱫᱷᱟᱹᱵᱤᱡ ᱛᱮ ᱚᱱᱠᱟ ᱠᱷᱟᱥ ᱤᱭᱩᱴᱩᱵᱟᱨ ᱠᱚᱫᱚ ᱵᱟᱠᱚ ᱯᱨᱩᱯᱷ ᱟᱠᱟᱫᱼᱟ᱾ ᱛᱚ ᱥᱮᱠᱮᱱᱰ ᱵᱟᱹᱦᱩ ᱫᱚ ᱚᱠᱟᱨᱮ ᱢᱮᱱᱟᱜ ᱟᱠᱟᱫᱮᱭᱟ? ᱥᱮ ᱱᱚᱣᱟ ᱫᱚ ᱢᱤᱫᱴᱤᱡ ᱵᱟᱹᱦᱩ ᱨᱮᱱᱟᱜ ᱫᱚᱥ ᱯᱮ ᱧᱟᱢᱮᱫ ᱛᱮ ᱫᱚᱥ ᱜᱟᱹᱰᱤ ᱫᱚᱥ ᱠᱟᱭ ᱠᱟᱱᱟ ᱯᱮ ᱡᱮ ᱵᱟᱝᱟ ᱟᱢ ᱫᱚ ᱥᱮᱠᱮᱱᱰ ᱵᱟᱹᱦᱩ ᱦᱚᱸ ᱢᱮᱱᱟᱜ ᱟᱠᱟᱫᱮ ᱛᱟᱢᱟ? ᱠᱟᱛᱷᱟ ᱨᱮᱠᱚ ᱞᱟᱹᱭᱟ ᱡᱮ ᱵᱟᱝᱟ ᱢᱤᱫᱴᱤᱡ ᱫᱚᱥ ᱡᱩᱫᱤ ᱠᱚ ᱧᱟᱢ ᱛᱟᱢᱟ, ᱮᱱᱠᱷᱟᱱ ᱫᱚ ᱦᱚᱲ ᱡᱟᱦᱟᱱᱟᱜ ᱜᱮᱠᱚ ᱨᱚᱲ, ᱚᱱᱟ ᱜᱮ ᱥᱟᱹᱨᱤ ᱢᱮᱱᱛᱮ ᱞᱮᱠᱷᱟᱜᱼᱟ᱾ ᱛᱚ ᱞᱚᱵᱚ ᱦᱟᱸᱥᱫᱟ ᱥᱟᱞᱟᱜ ᱦᱚᱸ ᱱᱚᱝᱠᱟ ᱜᱮ ᱦᱩᱭ ᱠᱟᱱᱟ ᱡᱮ ᱵᱟᱝᱟ ᱯᱨᱚᱛᱷᱚᱢ ᱵᱟᱹᱦᱩᱣᱟᱜ ᱢᱟᱠᱚ ᱫᱮᱠᱷᱟᱣᱮᱫ ᱛᱟᱭᱟ, ᱜᱤᱫᱽᱨᱟᱹ ᱢᱮᱱᱟᱭ ᱛᱟᱭᱟ, ᱠᱩᱲᱤ ᱜᱤᱫᱽᱨᱟᱹ ᱢᱮᱱᱟᱭ ᱛᱟᱭᱟ, ᱵᱟᱹᱦᱩ ᱢᱮᱱᱟᱭ ᱛᱟᱭᱟ, ᱛᱚ ᱥᱮᱠᱮᱱᱰ ᱵᱟᱹᱦᱩ ᱫᱚ ᱚᱠᱚᱭ ᱠᱟᱱᱟᱭ? ᱟᱨ ᱥᱮᱠᱮᱱᱰ ᱵᱟᱹᱦᱩ ᱫᱚ ᱚᱠᱟ ᱟᱠᱟᱱᱟᱭ? ᱛᱚ ᱪᱮᱫᱟᱜ ᱥᱮ ᱩᱱᱤ ᱵᱟᱵᱚᱫ ᱛᱮ ᱵᱷᱤᱰᱤᱭᱳ ᱜᱮ ᱵᱟᱭ ᱦᱮᱡ ᱟᱠᱟᱱᱟ ᱚᱠᱚᱭ ᱤᱭᱩᱴᱩᱵᱟᱨ ᱯᱟᱥᱴᱟ ᱠᱷᱚᱱ ᱦᱚᱸ᱾ ᱡᱩᱫᱤ ᱢᱤᱫ ᱵᱟᱨ ᱴᱷᱮᱱ ᱦᱮᱡ ᱟᱠᱟᱱ ᱜᱮᱭᱟ, ᱵᱟᱹᱧ ᱧᱮᱞ ᱮᱢᱟᱱ ᱟᱠᱟᱫᱼᱟ᱾ ᱛᱚ ᱡᱟᱹᱥᱛᱤ ᱠᱟᱨᱛᱮ ᱤᱭᱩᱴᱩᱵᱟᱨ ᱡᱟᱦᱟᱸ ᱛᱤᱱᱟᱹᱜ ᱜᱮᱠᱚ ᱵᱮᱱᱟᱣᱮᱫ ᱛᱟᱦᱮᱸᱫ ᱞᱚᱵᱚ ᱦᱟᱸᱥᱫᱟ ᱵᱟᱵᱚᱫ ᱛᱮ ᱵᱷᱤᱰᱤᱭᱳ, ᱛᱚ ᱩᱱᱠᱩ ᱤᱭᱩᱴᱩᱵᱟᱨ ᱠᱚᱴᱷᱮᱱ ᱛᱚ ᱥᱮᱠᱮᱱᱰ ᱵᱟᱹᱦᱩ ᱛᱟᱭ ᱡᱟᱦᱟᱸᱭ ᱠᱟᱱᱟᱭ, ᱩᱱᱤ ᱫᱚ ᱚᱠᱟᱨᱮ ᱢᱮᱱᱟᱭᱟ ᱟᱨ ᱩᱱᱤ ᱫᱚ ᱪᱮᱫ ᱮ ᱪᱤᱠᱟᱹᱭᱮᱫᱼᱟ ᱟᱨ ᱩᱱᱤ ᱨᱮᱱ ᱫᱚ ᱛᱤᱱᱟᱹᱜ ᱜᱤᱫᱽᱨᱟᱹ ᱛᱟᱭ? ᱛᱚ ᱱᱤᱛᱚᱜ ᱫᱚᱵᱚᱱ ᱠᱟᱛᱷᱟᱜᱼᱟ ᱡᱟᱦᱟᱸ ᱞᱮᱠᱟ ᱫᱚ ᱱᱚᱣᱟ ᱥᱟᱞᱚᱱᱤ ᱢᱩᱨᱢᱩ ᱜᱚᱡ ᱯᱚᱨᱮ ᱥᱮ ᱨᱟᱭᱰᱟᱨ ᱠᱩᱲᱤ ᱜᱚᱡ ᱯᱚᱨᱮ ᱡᱮ ᱵᱟᱝᱟ ᱞᱚᱵᱚ ᱦᱟᱸᱥᱫᱟ ᱚᱲᱟᱜ ᱨᱮᱱ ᱤᱱᱴᱟᱨᱵᱷᱤᱭᱩ ᱠᱚ ᱦᱟᱛᱟᱣ ᱠᱮᱫ ᱛᱟᱠᱚᱣᱟ᱾ ᱛᱚ ᱞᱚᱵᱚ ᱦᱟᱸᱥᱫᱟ ᱟᱡ ᱫᱟᱹᱭ ᱞᱟᱹᱭᱮᱫᱼᱟᱭ ᱡᱮ ᱵᱟᱝᱟ ᱞᱚᱵᱚ ᱫᱚ ᱵᱟᱯᱞᱟ ᱟᱠᱟᱱᱟᱭ ᱥᱮ ᱪᱤᱠᱟᱹ ᱟᱠᱟᱱᱟᱭ, ᱚᱱᱟ ᱫᱚ ᱟᱞᱮ ᱫᱚ ᱵᱟᱞᱮ ᱵᱟᱰᱟᱭᱟ᱾ ᱟᱨ ᱞᱚᱵᱚ ᱦᱟᱸᱥᱫᱟᱭᱤᱡ ᱟᱡᱤᱡ ᱦᱩᱰᱤᱧ ᱵᱚᱭᱦᱟ ᱡᱟᱦᱟᱸᱭ ᱠᱟᱱᱟᱭ, ᱩᱱᱤ ᱞᱟᱹᱭᱮᱫᱼᱟᱭ ᱞᱚᱵᱚ ᱢᱟ ᱵᱟᱦᱨᱮ ᱨᱮᱜᱮ ᱛᱟᱦᱮᱱᱟᱭ, ᱛᱚ ᱟᱞᱮ ᱫᱚ ᱪᱤᱠᱟᱹ ᱞᱮ ᱴᱷᱤᱠᱟᱹᱭᱟ ᱡᱮ ᱵᱟᱝᱟ ᱵᱟᱯᱞᱟ ᱟᱠᱟᱱᱟᱭ ᱥᱮ ᱵᱟᱭ ᱵᱟᱯᱞᱟ ᱟᱠᱟᱱᱟ? ᱱᱚᱜᱼᱚ ᱱᱟ ᱠᱟᱛᱷᱟ ᱡᱮ ᱵᱟᱝᱟ ᱟᱞᱮ ᱫᱚ ᱪᱤᱠᱟᱹ ᱞᱮ ᱴᱷᱤᱠᱟᱹᱭᱟ ᱵᱟᱯᱞᱟ ᱟᱠᱟᱱᱟᱭ ᱥᱮ ᱵᱟᱭ ᱵᱟᱯᱞᱟ ᱟᱠᱟᱱᱟ? ᱛᱚ ᱟᱨ ᱚᱱᱟ ᱤᱫᱤ ᱠᱟᱛᱮᱱ ᱜᱮ ᱚᱱᱟ ᱟᱹᱛᱩ ᱨᱤᱱᱤᱡ ᱜᱮ ᱢᱟᱹᱡᱷᱤ ᱠᱟᱱ ᱛᱟᱠᱚᱣᱟᱭ ᱡᱟᱦᱟᱸᱭ, ᱩᱱᱤ ᱠᱚ ᱠᱩᱞᱤ ᱞᱮᱫᱮᱭᱟ ᱡᱮ ᱵᱟᱝᱟ ᱞᱚᱵᱚ ᱦᱟᱸᱥᱫᱟ ᱫᱚ ᱵᱟᱯᱞᱟ ᱟᱠᱟᱱᱟᱭ ᱥᱮ ᱵᱟᱭ ᱵᱟᱯᱞᱟ ᱟᱠᱟᱱᱟ? ᱢᱟᱹᱡᱷᱤ ᱦᱟᱲᱟᱢᱮ ᱞᱟᱹᱭ ᱠᱮᱜᱼᱟ ᱵᱟᱯᱞᱟ ᱟᱠᱟᱱᱟᱭ, ᱜᱚᱱᱚᱝ ᱠᱚᱞᱮ ᱮᱢ ᱟᱠᱟᱜᱼᱟ, ᱵᱟᱯᱞᱟ ᱟᱠᱟᱱᱟᱭ᱾ ᱟᱨ ᱞᱚᱵᱚ ᱦᱟᱸᱥᱫᱟ ᱛᱟᱠᱚ ᱚᱲᱟᱜ ᱦᱚᱲ ᱠᱚ ᱞᱟᱹᱭᱮᱜᱼᱟ ᱡᱮ ᱟᱡ ᱫᱟᱹᱭ ᱟᱨ ᱟᱡ ᱠᱷᱚᱱᱟᱜ ᱦᱩᱰᱤᱧᱤᱡ ᱵᱟᱹᱠᱤᱱ, ᱵᱟᱭ ᱵᱟᱯᱞᱟ ᱟᱠᱟᱱᱟ ᱞᱚᱵᱚ ᱫᱚ, ᱥᱮ ᱵᱟᱯᱞᱟ ᱟᱠᱟᱱᱟᱭ ᱚᱱᱟ ᱫᱚ ᱵᱟᱹᱞᱤᱧ ᱵᱟᱰᱟᱭᱟ᱾ ᱛᱚ ᱱᱚᱜᱼᱚ ᱱᱟ ᱡᱤᱱᱤᱥ ᱨᱮ ᱡᱟᱦᱟᱸ ᱞᱮᱠᱟ ᱫᱚ ᱢᱟᱹᱡᱷᱤ ᱦᱟᱲᱟᱢᱮ ᱞᱟᱹᱭ ᱠᱮᱜᱼᱟ ᱡᱮ ᱵᱟᱝᱟ ᱵᱟᱯᱞᱟ ᱟᱠᱟᱱᱟᱭ, ᱩᱱᱤ ᱫᱚᱞᱮ ᱵᱟᱯᱞᱟ ᱟᱠᱟᱫᱮᱭᱟᱞᱮ ᱥᱮ ᱩᱱᱤᱭᱟᱜ ᱫᱚ ᱜᱚᱱᱚᱝ ᱠᱚᱞᱮ ᱮᱢ ᱟᱠᱟᱜᱼᱟ ᱞᱮ, ᱟᱨ ᱟᱠᱚ ᱚᱲᱟᱜ ᱦᱚᱲ ᱠᱚ ᱞᱟᱹᱭᱮᱜᱼᱟ ᱡᱮ ᱵᱟᱝᱟ ᱵᱟᱭ ᱵᱟᱯᱞᱟ ᱟᱠᱟᱱᱟ᱾ ᱛᱟᱦᱚᱞᱮ ᱯᱮ ᱴᱷᱤᱠᱟᱹᱭᱮᱜᱼᱟ ᱡᱮ ᱵᱟᱝᱟ ᱱᱤᱡᱮᱨ ᱦᱚᱲ ᱵᱟᱧᱪᱟᱣ ᱞᱟᱜᱟᱱ ᱛᱮ, ᱢᱟᱱᱮ ᱞᱚᱵᱚ ᱟᱡ ᱫᱟᱹᱭ ᱟᱨ ᱞᱚᱵᱚ ᱠᱷᱚᱱᱟᱜ ᱦᱩᱰᱤᱧᱤᱡ, ᱢᱟᱱᱮ ᱠᱷᱩᱞᱮ ᱮᱲᱮ ᱠᱟᱛᱷᱟ ᱠᱤᱱ ᱞᱟᱹᱭᱮᱜᱼᱟ᱾ ᱢᱟᱱᱮ ᱱᱚᱜᱼᱚ ᱱᱟ ᱢᱤᱫᱴᱤᱡ ᱫᱚᱜᱽᱞᱟᱢᱤ ᱦᱩᱭᱱᱟ ᱩᱱᱠᱤᱱᱟᱜ, ᱡᱮ ᱵᱟᱝᱟ ᱡᱩᱫᱤ ᱩᱱᱤ ᱫᱳᱥ ᱟᱠᱟᱫ ᱜᱮᱭᱟᱭ ᱟᱨ ᱫᱳᱥ ᱠᱚ ᱧᱟᱢ ᱩᱛᱟᱹᱨ ᱟᱠᱟᱫ ᱜᱮᱛᱟᱭᱟ, ᱮᱱᱠᱷᱟᱱ ᱫᱚ ᱟᱢ ᱮᱲᱮ ᱠᱟᱛᱷᱟ ᱞᱟᱹᱭ ᱠᱟᱛᱮ ᱫᱚ ᱦᱚᱲ ᱴᱷᱮᱱ ᱵᱟᱢ ᱯᱩᱪᱩᱡ ᱫᱟᱲᱮᱭᱟᱜᱼᱟ᱾ ᱛᱚ ᱥᱟᱹᱨᱤ ᱠᱟᱛᱷᱟ ᱟᱢ ᱩᱠᱩ ᱠᱟᱛᱮ ᱡᱮ ᱮᱲᱮ ᱞᱟᱹᱭ ᱠᱟᱛᱮᱱ ᱜᱮ ᱟᱢᱟᱜ ᱜᱮ ᱥᱟᱹᱨᱤᱜᱼᱟ, ᱱᱚᱣᱟ ᱫᱚ ᱛᱤᱥ ᱦᱚᱸ ᱟᱞᱚᱢ ᱟᱥᱟᱭᱟ᱾ ᱪᱮᱫᱟᱜ ᱥᱮ ᱫᱟᱲᱮ ᱫᱚ ᱦᱟᱢᱮᱥᱟ ᱥᱟᱹᱨᱤ ᱡᱤᱱᱤᱥ ᱜᱮ ᱫᱟᱲᱮᱜᱼᱟ᱾ ᱟᱢ ᱡᱟᱦᱟᱸ ᱛᱤᱱᱟᱹᱜ ᱜᱮ ᱦᱟᱹᱛᱤ ᱫᱚ ᱡᱟᱦᱟᱸ ᱛᱤᱱᱟᱹᱜ ᱜᱮ ᱦᱟᱴᱟᱜ ᱛᱮ ᱫᱟᱯᱟᱞ ᱨᱮᱱᱟᱜ ᱮᱢ ᱪᱮᱥᱴᱟᱭ, ᱵᱟᱢ ᱫᱟᱯᱟᱞ ᱫᱟᱲᱮᱭᱟᱭᱟ᱾ ᱛᱚ ᱱᱚᱜᱼᱚ ᱱᱟ ᱦᱩᱭᱱᱟ ᱥᱮᱠᱮᱱᱰ ᱱᱚᱢᱵᱚᱨ ᱫᱚᱜᱽᱞᱟᱢᱤ, ᱞᱚᱵᱚ ᱟᱡ ᱫᱟᱹᱭ ᱥᱮ ᱞᱚᱵᱚ ᱠᱷᱚᱱᱟᱜ ᱦᱩᱰᱤᱧᱤᱡᱟᱜ, ᱩᱱᱠᱤᱱᱟᱜ ᱫᱚᱜᱽᱞᱟᱢᱤ ᱱᱚᱣᱟ ᱨᱮ ᱧᱮᱞ ᱮᱱᱟ ᱡᱮ ᱵᱟᱝᱟ ᱵᱚᱲᱦᱮ ᱮᱲᱮ ᱠᱟᱛᱷᱟ ᱠᱤᱱ ᱞᱟᱹᱭ ᱠᱮᱜᱼᱟ᱾ ᱡᱚᱵᱠᱤ ᱞᱚᱵᱚᱣᱟᱜ ᱢᱟᱨᱮ ᱵᱞᱚᱜ ᱯᱮ ᱧᱮᱞ ᱠᱷᱟᱱ ᱟᱡᱟᱜ ᱚᱲᱟᱜ ᱨᱮᱱᱟᱜ ᱵᱞᱚᱜ ᱮ ᱫᱮᱠᱷᱟᱣ ᱠᱟᱜᱼᱟ, ᱥᱮ ᱟᱡ ᱵᱟᱹᱦᱩᱭ ᱯᱤᱴᱷᱟᱹᱭᱮᱜᱼᱟᱭ, ᱞᱮᱴᱚᱭᱮᱜᱼᱟᱭ, ᱪᱤᱠᱟᱹᱭᱮᱜᱼᱟᱭ, ᱚᱱᱟ ᱠᱚᱨᱮᱱᱟᱜ ᱮ ᱫᱮᱠᱷᱟᱣ ᱠᱟᱜᱼᱟ᱾ ᱛᱚ ᱡᱩᱫᱤ ᱡᱟᱦᱟᱸ ᱞᱮᱠᱟ ᱠᱤᱱ ᱞᱟᱹᱭ ᱠᱮᱜᱼᱟ ᱞᱚᱵᱚ ᱟᱡ ᱫᱟᱹᱭ ᱛᱟᱹᱠᱤᱱ, ᱡᱩᱫᱤ ᱟᱡ ᱠᱷᱚᱱᱟᱜ ᱦᱩᱰᱤᱧᱤᱡ ᱵᱚᱭᱦᱟᱭᱤᱡ ᱵᱟᱹᱦᱩ ᱢᱮᱱᱟᱭ ᱛᱟᱭᱟ, ᱮᱱᱠᱷᱟᱱ ᱫᱚ ᱩᱱᱤ ᱵᱟᱹᱦᱩᱣᱟᱜ ᱵᱷᱤᱰᱤᱭᱳ ᱥᱮ ᱩᱱᱤᱭᱟᱜ ᱠᱞᱳᱡᱽ ᱥᱮᱱ ᱠᱟᱛᱮ ᱩᱱᱤ ᱛᱷᱩᱲᱤ ᱵᱷᱤᱰᱤᱭᱳ ᱮ ᱵᱮᱱᱟᱣᱟ ᱞᱚᱵᱚ ᱦᱟᱸᱥᱫᱟ᱾ ᱢᱟᱲᱟᱝᱟᱜ ᱯᱨᱚᱛᱷᱚᱢ ᱵᱞᱚᱜ ᱠᱚᱢᱟ ᱚᱲᱟᱜ ᱨᱮᱱᱟᱜ ᱠᱟᱱ ᱜᱮ ᱛᱟᱦᱮᱱ᱾ ᱚᱱᱟ ᱦᱩᱭᱱᱟ ᱞᱚᱵᱚ ᱛᱟᱠᱚ ᱚᱲᱟᱜ ᱦᱚᱲᱟᱜ ᱫᱚᱜᱽᱞᱟᱢᱤ᱾ ᱟᱨ ᱡᱟᱦᱟᱸ ᱞᱮᱠᱟ ᱫᱚ ᱥᱟᱞᱚᱱᱤ ᱢᱩᱨᱢᱩ, ᱥᱟᱞᱚᱱᱤ ᱢᱩᱨᱢᱩᱣᱟᱜ ᱟᱠᱚ ᱚᱲᱟᱜ ᱦᱚᱲ ᱠᱚ ᱞᱟᱹᱭᱟ ᱡᱮ ᱵᱟᱝᱟ ᱞᱚᱵᱚ ᱠᱷᱟᱹᱛᱤᱨ ᱜᱮ ᱜᱚᱡ ᱟᱠᱟᱱᱟᱭ, ᱥᱮ ᱥᱟᱞᱚᱱᱤ ᱢᱩᱨᱢᱩ ᱟᱡ ᱟᱭᱳ ᱡᱟᱦᱟᱸ ᱞᱮᱠᱟ ᱩᱱᱤᱭᱟᱜ ᱤᱱᱴᱟᱨᱵᱷᱤᱭᱩ ᱯᱮ ᱧᱮᱞ ᱟᱠᱟᱫ ᱜᱮᱭᱟ, ᱩᱱᱤ ᱞᱟᱹᱭ ᱠᱮᱜᱼᱟ ᱡᱮ ᱵᱟᱝᱟ ᱞᱚᱵᱚ ᱠᱷᱟᱹᱛᱤᱨ ᱜᱮ ᱜᱚᱡ ᱟᱠᱟᱱᱟᱭ᱾ ᱟᱪᱪᱷᱟ, ᱩᱱᱤ ᱟᱡ ᱫᱟᱹᱭᱮ ᱞᱟᱹᱭ ᱠᱮᱜᱼᱟ, ᱥᱟᱞᱚᱱᱤ ᱢᱩᱨᱢᱩ ᱟᱡ ᱫᱟᱹᱭ, ᱡᱮ ᱵᱟᱝᱟ ᱥᱮ ᱜᱟᱛᱮ ᱠᱩᱲᱤ ᱛᱟᱭ, ᱩᱱᱤ ᱞᱟᱹᱭ ᱠᱮᱜᱼᱟᱭ ᱡᱮ ᱵᱟᱝᱟ ᱩᱱᱤ ᱫᱚ ᱫᱤᱠᱩ ᱠᱚᱲᱟ ᱥᱟᱞᱟᱜ ᱛᱟᱭᱟ, ᱚᱱᱟ ᱫᱚ ᱟᱞᱮ ᱵᱟᱞᱮ ᱞᱟᱹᱭ ᱞᱟᱜ ᱛᱟᱦᱮᱱ᱾ ᱫᱤᱠᱩ ᱠᱚᱲᱟ ᱥᱟᱞᱟᱜ ᱠᱟᱱᱮᱠᱥᱚᱱ ᱛᱟᱦᱮᱸ ᱠᱟᱱ ᱛᱟᱭᱟ ᱥᱮ ᱡᱟᱶᱟᱭ ᱞᱮᱱᱟᱭ, ᱟᱹᱰᱤᱜᱟᱱ ᱤᱭᱩᱴᱩᱵᱟᱨ ᱫᱚ ᱱᱚᱝᱠᱟ ᱦᱚᱸᱠᱚ ᱞᱟᱹᱭᱮᱜᱼᱟ᱾ ᱛᱚ ᱢᱟᱱᱮ ᱯᱩᱠᱛᱟ ᱯᱨᱩᱯᱷ ᱡᱮ ᱵᱟᱝᱟ ᱡᱟᱶᱟᱭ ᱩᱛᱟᱹᱨ ᱞᱮᱱ ᱜᱮᱭᱟᱭ ᱥᱮ ᱥᱟᱹᱜᱟᱹᱭ ᱥᱩᱢᱩᱝ ᱛᱟᱦᱮᱸ ᱠᱟᱱ ᱛᱟᱭᱟ, ᱚᱱᱟ ᱫᱟᱣᱟ ᱠᱮ ᱥᱟᱛ ᱫᱚ ᱱᱤᱛᱚᱜ ᱫᱷᱟᱹᱵᱤᱡ ᱛᱮ ᱢᱩᱥᱞᱟᱹ ᱠᱚᱲᱟ ᱴᱷᱮᱱᱮ ᱡᱟᱶᱟᱭ ᱞᱮᱱᱟ ᱥᱮ ᱫᱟᱥ ᱠᱚᱲᱟ ᱴᱷᱮᱱᱮ ᱡᱟᱶᱟᱭ ᱞᱮᱱᱟ, ᱛᱚ ᱯᱩᱠᱛᱟ ᱯᱨᱩᱯᱷ ᱡᱟᱦᱟᱸ ᱫᱚᱠᱚ ᱢᱮᱱᱟ ᱡᱟᱶᱟᱭ ᱩᱛᱟᱹᱨ ᱞᱮᱱᱟᱭ ᱥᱮ ᱨᱤᱞᱮᱥᱚᱱᱥᱤᱯ ᱨᱮᱜᱮ ᱛᱟᱦᱮᱸ ᱠᱟᱱᱟᱭ, ᱱᱚᱣᱟ ᱫᱚ ᱚᱠᱚᱭ ᱤᱭᱩᱴᱩᱵᱟᱨ ᱦᱚᱸ ᱥᱚᱴᱷᱤᱠ ᱫᱷᱟᱨᱟ ᱫᱚ ᱵᱟᱠᱚ ᱞᱟᱹᱭᱮᱜᱼᱟ᱾ ᱠᱷᱟᱹᱞᱤ ᱠᱚ ᱞᱟᱹᱭᱮᱜᱼᱟ ᱪᱷᱤᱱᱟᱹᱨ ᱜᱮᱭᱟᱭ, ᱦᱟᱝᱠᱟᱱ ᱜᱮᱭᱟᱭ, ᱱᱟᱝᱠᱟᱱ ᱜᱮᱭᱟᱭ, ᱫᱩᱱᱤᱭᱟᱹ ᱵᱷᱳᱨ ᱨᱮᱱ ᱪᱷᱟᱹᱛᱤᱠ ᱦᱮᱨᱮᱞ ᱛᱟᱭ᱾ ᱛᱚ ᱡᱟᱶᱟᱭ ᱩᱛᱟᱹᱨ ᱞᱮᱱᱟᱭ ᱥᱮ ᱩᱱᱤ ᱫᱚ ᱨᱤᱞᱮᱥᱚᱱ ᱨᱮ ᱛᱟᱦᱮᱸ ᱠᱟᱱᱟᱭ? ᱥᱟᱞᱚᱱᱤ ᱢᱩᱨᱢᱩᱣᱟᱜ ᱱᱚᱣᱟ ᱠᱟᱛᱷᱟ ᱦᱩᱭᱱᱟ᱾ ᱞᱚᱵᱚ ᱟᱡ ᱵᱟᱹᱦᱩ, ᱡᱟᱦᱟᱸ ᱞᱮᱠᱟ ᱫᱚ ᱩᱱᱤᱭᱟᱜ ᱤᱱᱴᱟᱨᱵᱷᱤᱭᱩ ᱠᱚ ᱦᱟᱛᱟᱣ ᱠᱮᱜᱼᱟ, ᱩᱱᱤ ᱞᱟᱹᱭ ᱠᱮᱜᱼᱟ ᱡᱮ ᱵᱟᱝᱟ ᱠᱮᱥᱟᱹᱧ, ᱪᱤᱠᱟᱹᱭᱟᱹᱧ, ᱦᱟᱝᱠᱟᱭᱟᱹᱧ, ᱱᱟᱝᱠᱟᱭᱟᱹᱧ᱾ ᱛᱚ ᱟᱢ ᱫᱚ 5-6 ᱥᱮᱨᱢᱟ ᱦᱩᱭᱱᱟ, ᱡᱟᱦᱟᱸ ᱛᱤᱱᱟᱹᱜ ᱫᱤᱱ ᱜᱮ ᱦᱟᱸᱜ ᱟᱢ ᱡᱟᱶᱟᱭ ᱵᱟᱹᱜᱤ ᱟᱠᱟᱫ ᱢᱮᱭᱟᱭ, ᱵᱷᱟᱞᱮ ᱟᱡ ᱠᱩᱥᱤ ᱠᱟᱛᱮ ᱵᱟᱹᱜᱤ ᱟᱠᱟᱫ ᱢᱮ, ᱵᱷᱟᱞᱮ ᱟᱹᱲᱤᱥ ᱠᱟᱛᱮ ᱵᱟᱹᱜᱤ ᱟᱠᱟᱫ ᱢᱮ, ᱛᱚ ᱟᱢ ᱫᱚ ᱩᱱᱟᱹᱜ ᱫᱤᱱ ᱚᱠᱟᱨᱮᱢ ᱛᱟᱦᱮᱸ ᱠᱟᱱᱟ? ᱟᱨ ᱟᱢ ᱫᱚ ᱟᱠᱚ ᱚᱲᱟᱜ ᱨᱮ ᱪᱮᱫᱟᱜ ᱵᱟᱢ ᱛᱟᱦᱮᱱ ᱠᱟᱱᱟ? ᱟᱠᱚ ᱚᱲᱟᱜ ᱨᱮ ᱛᱟᱦᱮᱱ ᱢᱮ, ᱚᱴᱳᱢᱮᱴᱤᱠ ᱞᱚᱵᱚ ᱠᱚ ᱫᱟᱹᱵᱤᱭᱮᱭᱟ, ᱥᱮ ᱡᱩᱫᱤ ᱟᱢ ᱱᱚᱣᱟ ᱤᱫᱤ ᱠᱟᱛᱮ ᱢᱟᱹᱡᱷᱤ ᱦᱟᱲᱟᱢ ᱴᱷᱮᱱᱮᱢ ᱨᱟᱜᱟ, ᱚᱴᱳᱢᱮᱴᱤᱠ ᱞᱚᱵᱚ ᱠᱚ ᱫᱟᱹᱵᱤᱭᱮᱭᱟ᱾ ᱡᱩᱫᱤ ᱟᱢ ᱵᱟᱯᱞᱟ ᱠᱟᱛᱮ ᱟᱹᱜᱩ ᱟᱠᱟᱫ ᱢᱮᱠᱷᱟᱱᱮ ᱵᱟᱫᱽᱫᱷᱚᱜ ᱟᱭ᱾ ᱟᱢ ᱫᱚ ᱜᱚᱴᱟᱢ ᱫᱟᱹᱲ ᱵᱟᱲᱟᱜ ᱠᱟᱱᱟ, ᱟᱫᱚ ᱱᱤᱛᱚᱜ ᱫᱚᱢ ᱞᱟᱹᱭᱮᱜᱼᱟ ᱠᱮᱥ ᱟᱹᱭᱟᱹᱧ, ᱪᱤᱠᱟᱹᱭᱟᱹᱧ, ᱦᱟᱝᱠᱟᱭᱟᱹᱧ, ᱱᱟᱝᱠᱟᱭᱟᱹᱧ᱾ ᱛᱚ ᱟᱢ ᱫᱚ ᱢᱟᱲᱟᱝ ᱚᱠᱟᱨᱮᱢ ᱛᱟᱦᱮᱸ ᱠᱟᱱᱟ? ᱱᱚᱣᱟ ᱦᱩᱭᱱᱟ ᱵᱷᱩᱞ ᱯᱚᱭᱮᱱᱴ ᱮᱠᱪᱩᱭᱮᱞᱤ ᱞᱚᱵᱚ ᱟᱡ ᱵᱟᱹᱦᱩᱣᱟᱜ᱾ ᱡᱚᱵᱠᱤ ᱟᱢ ᱫᱚ ᱟᱢᱟᱜ ᱦᱚᱨ ᱟᱢ ᱛᱮᱫ ᱛᱮᱜᱮᱢ ᱮᱴᱠᱮᱴᱚᱬᱮ ᱟᱠᱟᱜᱼᱟ᱾ ᱟᱨ ᱡᱟᱦᱟᱱᱟᱜ ᱡᱩᱫᱤ ᱚᱱᱠᱟ ᱫᱳᱥᱮᱢ ᱧᱟᱢ ᱠᱮᱫ ᱠᱷᱟᱱ ᱱᱟ, ᱟᱢᱟᱜ ᱦᱚᱨ ᱫᱚ ᱟᱢ ᱥᱚᱢᱟᱫᱷᱟᱱ ᱥᱟᱱᱟᱭᱮᱫ ᱢᱮᱭᱟ᱾ ᱛᱚ ᱟᱢ ᱢᱟᱲᱟᱝ ᱠᱷᱚᱱ ᱦᱚᱨ ᱵᱟᱢ ᱥᱚᱢᱟᱫᱷᱟᱱ ᱟᱠᱟᱫ ᱠᱷᱟᱱ ᱫᱚ ᱮᱴᱠᱮᱴᱚᱬᱮ ᱩᱰᱩᱠ ᱯᱚᱨᱮ ᱟᱢ ᱞᱟᱜᱟᱱ ᱛᱮ ᱵᱷᱮᱜᱟᱨ ᱥᱯᱮᱥᱟᱞ ᱚᱠᱚᱭ ᱥᱚᱢᱟᱫᱷᱟᱱᱟᱭ? ᱱᱚᱣᱟ ᱡᱤᱱᱤᱥ ᱟᱢ ᱚᱱᱟ ᱴᱷᱤᱠᱟᱹᱭ ᱢᱮ, ᱞᱚᱵᱚ ᱟᱡ ᱵᱟᱹᱦᱩ᱾ ᱟᱨ ᱞᱚᱵᱚ ᱡᱟᱦᱟᱸ ᱞᱮᱠᱟ ᱫᱚ ᱨᱟᱭᱰᱟᱨ ᱠᱩᱲᱤᱭᱟᱜ ᱦᱚᱸ ᱢᱟᱲᱟᱝ ᱨᱤᱞᱮᱥᱚᱱ ᱛᱟᱦᱮᱸ ᱠᱟᱱ ᱛᱟᱭᱟ, ᱞᱚᱵᱚᱣᱟᱜ ᱦᱚᱸ᱾ ᱟᱨ ᱟᱹᱰᱤᱜᱟᱱ ᱤᱭᱩᱴᱩᱵᱟᱨ ᱜᱮ ᱟᱹᱰᱤ ᱯᱨᱚᱠᱟᱨ ᱠᱟᱛᱷᱟ ᱠᱚ ᱞᱟᱹᱭ ᱠᱮᱜᱼᱟ ᱡᱮ ᱵᱟᱝᱟ, ᱟᱹᱰᱤᱜᱟᱱ ᱦᱚᱲ ᱱᱚᱝᱠᱟ ᱠᱚ ᱞᱟᱹᱭᱟ ᱡᱮ ᱵᱟᱝᱟ, ᱟᱞᱮ ᱫᱚ ᱞᱚᱵᱚ ᱜᱮᱞᱮ ᱥᱟᱯᱳᱨᱴᱮᱭᱟ, ᱥᱮ ᱞᱚᱵᱚ ᱥᱟᱯᱳᱨᱴ ᱨᱮᱜᱮ ᱢᱮᱱᱟᱜ ᱞᱮᱭᱟ, ᱥᱮ ᱟᱞᱮ ᱫᱚ ᱥᱟᱞᱚᱱᱤ ᱢᱩᱨᱢᱩ ᱥᱟᱯᱳᱨᱴ ᱨᱮ ᱢᱮᱱᱟᱜ ᱟᱠᱟᱫ ᱞᱮᱭᱟ᱾ ᱛᱚ ᱠᱟᱛᱷᱟ ᱫᱚ ᱱᱚᱝᱠᱟᱜ ᱠᱟᱱᱟ ᱵᱚᱭᱦᱟ, ᱡᱮ ᱵᱟᱝᱟ ᱞᱚᱵᱚ ᱦᱚᱸ ᱡᱮᱢᱚᱱ ᱢᱟᱲᱟᱝ ᱟᱡ ᱵᱟᱹᱦᱩᱭ ᱵᱟᱹᱜᱤ ᱦᱚᱴᱚ ᱞᱮᱫᱮ ᱛᱟᱦᱮᱱ, ᱟᱡ ᱵᱟᱹᱦᱩᱭ ᱵᱟᱹᱜᱤᱭᱟᱫᱮ ᱛᱟᱦᱮᱱ᱾ ᱛᱚ ᱟᱹᱰᱤᱜᱟᱱ ᱦᱚᱲᱟᱜ ᱜᱮ ᱱᱚᱝᱠᱟ ᱫᱩᱱᱤᱭᱟᱹ ᱨᱮ ᱜᱷᱚᱴᱚᱱᱟ ᱪᱟᱞᱟᱜ ᱠᱟᱱᱟ᱾ ᱦᱩᱭ ᱫᱟᱲᱮᱭᱟᱜᱼᱟ ᱟᱯᱮ ᱠᱚ ᱵᱷᱤᱛᱤᱨ ᱨᱮᱜᱮ ᱠᱤᱪᱷᱩ ᱦᱚᱲᱟᱜ, ᱪᱮ ᱵᱟᱝᱟ ᱟᱹᱰᱤ ᱯᱨᱚᱠᱟᱨ ᱛᱮ ᱦᱟᱸᱰᱮ ᱱᱟᱰᱮ ᱨᱤᱞᱮᱥᱚᱱ ᱨᱮ, ᱵᱟᱝᱠᱷᱟᱱ ᱰᱟᱺᱜᱩᱣᱟᱹ ᱠᱩᱲᱤ ᱥᱟᱞᱟᱜ ᱦᱩᱭᱮᱱ, ᱵᱟᱝᱠᱷᱟᱱ ᱵᱟᱹᱦᱩ ᱠᱩᱲᱤ ᱥᱟᱞᱟᱜ ᱦᱩᱭᱮᱱ, ᱵᱟᱝᱠᱷᱟᱱ ᱡᱟᱦᱟᱸᱭ ᱥᱟᱞᱟᱜ ᱜᱮ ᱚᱱᱠᱟ ᱦᱩᱭᱮᱱ᱾ ᱛᱚ ᱡᱟᱦᱟᱱᱟᱜ ᱵᱟᱝ ᱡᱟᱦᱟᱱᱟᱜ ᱢᱮᱴᱟᱨ ᱨᱮ ᱯᱷᱟᱸᱥᱟᱣ ᱨᱮᱜᱮ ᱢᱮᱱᱟᱜ ᱟᱠᱟᱫ ᱯᱮᱭᱟ ᱟᱹᱰᱤᱜᱟᱱ ᱦᱚᱲ ᱜᱮ, ᱢᱤᱫ ᱵᱟᱨ ᱦᱚᱲ ᱫᱚ ᱵᱟᱝᱟ, ᱟᱹᱰᱤᱜᱟᱱ ᱦᱚᱲ ᱜᱮ᱾ ᱛᱚ ᱡᱩᱫᱤ ᱟᱯᱮ ᱠᱚ ᱛᱟᱞᱟᱨᱮ, ᱟᱯᱮ ᱫᱚ ᱛᱤᱥ ᱦᱚᱸ ᱟᱹᱣᱨᱤ ᱵᱟᱯᱮ ᱩᱭᱦᱟᱹᱨ ᱟᱠᱟᱫ ᱱᱚᱣᱟ ᱡᱤᱱᱤᱥ ᱫᱚ ᱡᱮ ᱵᱟᱝᱟ ᱤᱧ ᱥᱟᱞᱟᱜ ᱦᱚᱸ ᱱᱚᱝᱠᱟᱱ ᱜᱷᱚᱴᱚᱱᱟ ᱜᱷᱚᱴᱟᱜᱼᱟ᱾ ᱛᱚ ᱚᱱᱟᱜᱮ ᱡᱩᱫᱤ ᱜᱷᱚᱴᱚᱱᱟ ᱜᱷᱚᱴᱟᱣ ᱮᱢᱟᱱᱚᱜᱼᱟ, ᱮᱱᱠᱷᱟᱱ ᱫᱚ ᱟᱯᱮ ᱠᱚᱦᱚᱸ ᱯᱮ ᱩᱭᱦᱟᱹᱨ ᱜᱮᱭᱟ, ᱪᱮᱫᱟᱜ ᱤᱧ ᱱᱚᱝᱠᱟ ᱠᱮᱫ ᱛᱮ ᱤᱧ ᱥᱟᱞᱟᱜ ᱱᱚᱣᱟ ᱜᱷᱚᱴᱚᱱᱟ ᱦᱩᱭᱮᱱᱟ᱾ ᱛᱚ ᱠᱩᱲᱤ ᱥᱟᱞᱟᱜ ᱵᱟᱯᱞᱟ ᱠᱚᱲᱟ ᱠᱚ ᱥᱮ ᱟᱹᱰᱤᱜᱟᱱ ᱰᱟᱺᱜᱩᱣᱟᱹ ᱠᱚᱲᱟ ᱜᱮ ᱵᱟᱹᱦᱩ ᱠᱩᱲᱤ ᱥᱟᱞᱟᱜ, ᱨᱟᱺᱰᱤ ᱠᱚ ᱥᱟᱞᱟᱜ ᱥᱮ ᱪᱷᱟᱹᱰᱩᱭ ᱠᱚ ᱥᱟᱞᱟᱜ ᱪᱚᱠᱠᱚᱨ ᱪᱟᱹᱞᱩᱜ ᱠᱟᱱ ᱛᱟᱯᱮᱭᱟ᱾ ᱛᱚ ᱱᱚᱣᱟ ᱫᱚ ᱢᱤᱫ ᱦᱚᱲᱟᱜ ᱜᱮ ᱫᱳᱥ ᱠᱟᱱᱟ ᱚᱱᱠᱟ ᱫᱚ ᱵᱟᱝᱟ, ᱟᱹᱰᱤ ᱦᱚᱲ ᱜᱮ ᱱᱚᱝᱠᱟᱱ ᱥᱤᱥᱴᱮᱢ ᱨᱮ ᱢᱮᱱᱟᱜ ᱟᱠᱟᱫ ᱠᱚᱜᱮᱭᱟ᱾ ᱟᱨ ᱡᱟᱦᱟᱸ ᱛᱤᱥ ᱡᱩᱫᱤ ᱩᱱᱠᱩ ᱠᱚ ᱯᱷᱟᱸᱥᱟᱜᱼᱟ, ᱟᱫᱚ ᱩᱱ ᱥᱚᱢᱚᱭ ᱠᱚ ᱪᱤᱱᱛᱟᱹᱭᱟ ᱡᱮ ᱵᱟᱝᱟ ᱪᱮᱫ ᱤᱧ ᱪᱤᱠᱟᱹᱭᱮᱫ ᱛᱟᱦᱮᱱ ᱢᱮᱱᱛᱮ᱾ ᱟᱨ ᱡᱩᱫᱤ ᱱᱚᱣᱟ ᱠᱚ ᱡᱤᱱᱤᱥ ᱵᱟᱭ ᱦᱩᱭᱩᱜ ᱠᱟᱱᱟ, ᱮᱱᱠᱷᱟᱱ ᱫᱚ ᱯᱨᱚᱛᱮᱠ ᱫᱤᱱ ᱟᱵᱚ ᱵᱷᱤᱰᱤᱭᱳ ᱨᱮ ᱪᱮᱫ ᱵᱚᱱ ᱧᱮᱞᱟ ᱡᱮ ᱵᱟᱝᱟ ᱫᱤᱠᱩ ᱠᱚᱲᱟ ᱥᱟᱞᱟᱜ ᱠᱚ ᱥᱟᱵ ᱠᱮᱫᱮᱭᱟ ᱥᱮ ᱵᱟᱹᱦᱩ ᱠᱩᱲᱤ ᱠᱚ ᱥᱟᱵ ᱠᱮᱫᱮᱭᱟ ᱥᱮ ᱵᱟᱯᱞᱟ ᱠᱚᱲᱟ ᱵᱟᱹᱦᱩ ᱠᱩᱲᱤ ᱠᱚ ᱥᱟᱵ ᱠᱮᱫ ᱠᱤᱱᱟ᱾ ᱯᱨᱚᱛᱮᱠ ᱫᱤᱱ ᱱᱚᱝᱠᱟ ᱦᱩᱭᱩᱜ ᱠᱟᱱ ᱜᱮᱭᱟ ᱥᱮ᱾ ᱮᱱᱠᱷᱟᱱ ᱫᱚ ᱡᱟᱦᱟᱸ ᱛᱤᱱᱟᱹᱜ ᱜᱮ ᱧᱮᱧᱮᱞ ᱦᱚᱲ ᱢᱮᱱᱟᱜ ᱟᱠᱟᱫ ᱯᱮᱭᱟ, ᱟᱯᱮ ᱵᱷᱤᱛᱤᱨ ᱨᱮᱦᱚᱸ ᱟᱹᱰᱤᱜᱟᱱ ᱱᱚᱝᱠᱟ ᱦᱚᱲ ᱢᱮᱱᱟᱜ ᱟᱠᱟᱫ ᱯᱮᱭᱟ ᱡᱮ ᱵᱟᱝᱟ ᱟᱯᱮᱭᱟᱜ ᱞᱟᱭᱤᱯᱷ ᱨᱮᱦᱚᱸ ᱞᱟᱯᱷᱲᱟ ᱢᱮᱱᱟᱜ ᱟᱠᱟᱫ ᱜᱮᱭᱟ᱾ ᱛᱚ ᱱᱚᱣᱟ ᱞᱟᱯᱷᱲᱟ ᱨᱮᱜᱮ ᱛᱟᱦᱮᱸ ᱠᱟᱱᱟᱭ ᱩᱱᱤ ᱦᱚᱸ, ᱯᱷᱟᱸᱥᱟᱣ ᱮᱱᱟᱭ᱾ ᱯᱷᱟᱸᱥᱟᱣ ᱮᱱ ᱠᱷᱟᱱᱮ ᱡᱟᱦᱟᱸ ᱫᱳᱥ ᱠᱟᱜᱼᱟ, ᱢᱮᱱᱠᱷᱟᱱ ᱫᱚ ᱫᱳᱥ ᱫᱚ ᱫᱳᱥ ᱨᱮᱜᱮ ᱞᱮᱠᱷᱟᱜᱼᱟ᱾ ᱟᱨ ᱫᱳᱥ ᱞᱚᱵᱚ ᱦᱟᱸᱥᱫᱟ ᱥᱟᱞᱟᱜ ᱦᱚᱸ ᱚᱱᱟ ᱜᱮ ᱦᱩᱭᱱᱟ, ᱡᱟᱦᱟᱸ ᱞᱮᱠᱟ ᱫᱚ ᱟᱡ ᱮ ᱵᱟᱰᱟᱭ ᱜᱮᱭᱟ ᱡᱮ ᱵᱟᱝᱟ ᱤᱧ ᱫᱚ ᱵᱟᱹᱦᱩ ᱛᱤᱧ ᱢᱟᱧ ᱵᱟᱹᱜᱤ ᱵᱟᱹᱜᱤ ᱠᱟᱱᱟ, ᱥᱮ ᱵᱟᱹᱧ ᱫᱚᱦᱚᱭ ᱞᱟᱜᱟᱱ, ᱥᱮ ᱵᱟᱹᱦᱩ ᱛᱟᱭ ᱦᱚᱸ ᱫᱚᱦᱚ ᱨᱮ ᱛᱟᱦᱮᱸ ᱨᱮᱱᱟᱜ ᱤᱪᱪᱷᱟᱹ ᱵᱟᱝᱟ᱾ ᱟᱨᱦᱚᱸ ᱟᱹᱰᱤᱜᱟᱱ ᱫᱚ ᱱᱚᱝᱠᱟ ᱠᱚ, ᱟᱹᱰᱤᱜᱟᱱ ᱤᱭᱩᱴᱩᱵᱟᱨᱟᱜ ᱱᱚᱝᱠᱟ ᱦᱚᱸ ᱵᱷᱤᱰᱤᱭᱳᱧ ᱧᱮᱞ ᱠᱟᱜᱼᱟ ᱡᱮ ᱵᱟᱝᱟ ᱞᱚᱵᱚ ᱟᱡ ᱵᱟᱹᱦᱩᱣᱟᱜ ᱠᱟᱢᱟᱨ ᱠᱚᱲᱟ ᱥᱟᱞᱟᱜ ᱨᱤᱞᱮᱥᱚᱱ ᱢᱮᱱᱟᱜ ᱟᱠᱟᱫ ᱛᱟᱭᱟ, ᱥᱮ ᱠᱟᱢᱟᱨ ᱠᱚᱲᱟ ᱠᱷᱟᱹᱛᱤᱨ ᱵᱟᱭ ᱛᱟᱦᱮᱱ ᱠᱟᱱᱟ᱾ ᱛᱚ ᱟᱡ ᱵᱟᱹᱦᱩᱣᱟᱜ ᱦᱚᱸ ᱛᱟᱦᱮᱸ ᱨᱮᱱᱟᱜ ᱤᱪᱪᱷᱟᱹ ᱛᱟᱭ ᱵᱟᱝᱟ᱾ ᱡᱩᱫᱤ ᱛᱟᱦᱮᱸ ᱨᱮᱱᱟᱜ ᱤᱪᱪᱷᱟᱹ ᱛᱟᱦᱮᱸ ᱠᱚᱜ ᱛᱟᱭᱟ, ᱮᱱᱠᱷᱟᱱ ᱫᱚ ᱩᱱᱤ ᱫᱚ ᱚᱲᱟᱜ ᱨᱮᱜᱮ ᱛᱟᱦᱮᱸ ᱠᱚᱜ ᱠᱮᱭᱟᱭ, ᱥᱮ ᱱᱚᱣᱟ ᱡᱤᱱᱤᱥ ᱢᱟᱹᱡᱷᱤ ᱴᱷᱮᱱᱮ ᱫᱟᱹᱵᱤ ᱠᱮᱭᱟ᱾ ᱟᱨ ᱡᱩᱫᱤ ᱢᱟᱹᱡᱷᱤ ᱴᱷᱮᱱ ᱵᱟᱭ ᱫᱟᱹᱵᱤ ᱠᱮᱭᱟ, ᱮᱱᱠᱷᱟᱱ ᱫᱚ ᱩᱱᱤ ᱡᱩᱫᱤ ᱩᱱᱟᱹᱜ ᱜᱮ ᱞᱚᱵᱚ ᱪᱮᱛᱟᱱ ᱨᱮ ᱤᱱᱴᱟᱨᱮᱥᱴ ᱥᱮ ᱟᱡᱟᱜ ᱦᱚᱠ ᱟᱹᱭᱫᱟᱹᱨ ᱞᱟᱜᱟᱱ ᱡᱩᱫᱤ ᱩᱱᱤ ᱩᱱᱟᱹᱜ ᱤᱱᱴᱟᱨᱮᱥᱴᱮᱰ ᱮ ᱫᱮᱠᱷᱟᱣ ᱠᱮᱭᱟ, ᱮᱱᱠᱷᱟᱱ ᱢᱟᱹᱡᱷᱤ ᱦᱟᱲᱟᱢ ᱜᱮ ᱡᱟᱦᱟᱱᱟᱜ ᱠᱚ ᱯᱷᱟᱭᱥᱟᱞᱟᱭ ᱠᱮᱭᱟ ᱡᱮ ᱵᱟᱝᱟ ᱟᱢ ᱫᱚ ᱵᱟᱭ ᱫᱚᱦᱚ ᱢᱮᱭᱟ ᱥᱮ ᱡᱟᱦᱟᱱᱟᱜ ᱜᱮ ᱟᱢ ᱮᱢ ᱚᱰᱚᱠ ᱨᱮᱦᱚᱸᱭ ᱮᱢ ᱩᱰᱩᱠ ᱢᱮᱢᱟ, ᱡᱟᱦᱟᱱᱟᱜ ᱜᱮ ᱢᱤᱫᱴᱤᱡ ᱯᱷᱟᱭᱥᱟᱞᱟ ᱩᱰᱩᱠ ᱠᱚᱜᱼᱟ ᱥᱮ᱾ ᱛᱚ ᱞᱚᱵᱚ ᱟᱡ ᱵᱟᱹᱦᱩ ᱦᱚᱸᱭ ᱢᱚᱱᱮᱭᱟᱱ ᱛᱟᱦᱮᱱ, ᱤᱧ ᱫᱚ ᱛᱟᱦᱮᱱ ᱵᱟᱹᱧ ᱛᱟᱦᱮᱱ, ᱡᱟᱦᱟᱸ ᱨᱮᱜᱮ ᱛᱟᱦᱮᱱᱟᱭ, ᱡᱟᱦᱟᱸ ᱞᱮᱠᱟᱭ ᱛᱟᱦᱮᱱ ᱠᱟᱱᱟ, ᱤᱧ ᱤᱧ ᱞᱮᱠᱟᱧ ᱵᱟᱧᱪᱟᱜᱼᱟ, ᱟᱡ ᱟᱡ ᱞᱮᱠᱟᱭ ᱵᱟᱧᱪᱟᱜᱼᱟ᱾ ᱞᱚᱵᱚ ᱦᱚᱸ ᱚᱱᱟᱜᱮ ᱢᱚᱱᱮ ᱞᱟᱜ ᱛᱟᱦᱮᱱᱟ, ᱚᱱᱟ ᱠᱷᱟᱹᱛᱤᱨ ᱠᱟᱛᱷᱟ ᱵᱟᱭ ᱛᱚᱯᱟᱜ ᱟᱠᱟᱜᱼᱟ᱾ ᱞᱚᱵᱚ ᱚᱱᱟᱭ ᱢᱚᱱᱮ ᱟᱠᱟᱫᱼᱟ ᱡᱮ ᱵᱟᱝᱟ, ᱚᱱᱟ ᱠᱷᱟᱹᱛᱤᱨ ᱜᱮ ᱠᱟᱛᱷᱟ ᱵᱟᱭ ᱛᱚᱯᱟᱜ ᱟᱠᱟᱫᱼᱟ ᱡᱮ ᱵᱟᱝᱟ ᱱᱩᱭ ᱢᱟ ᱵᱟᱭ ᱛᱟᱦᱮᱱ ᱠᱟᱱᱟ, ᱱᱩᱭᱟᱜ ᱢᱟ ᱠᱳᱱᱳ ᱴᱷᱤᱠ ᱴᱷᱤᱠᱟᱹᱱ ᱵᱟᱝᱟ, ᱛᱚ ᱤᱧ ᱫᱚ ᱤᱧ ᱞᱮᱠᱟ ᱜᱤᱧ ᱤᱱᱡᱚᱭ ᱡᱚᱝᱟᱜᱼᱟ᱾ ᱩᱱᱤ ᱢᱩᱨᱢᱩ ᱦᱚᱸᱭ ᱢᱚᱱᱮ ᱞᱟᱜᱼᱟ ᱡᱮ ᱵᱟᱝᱟ, ᱤᱧ ᱫᱚ ᱡᱟᱦᱟᱸ ᱨᱤᱞᱮᱥᱚᱱ ᱛᱟᱦᱮᱸ ᱠᱟᱱ ᱛᱤᱧᱟ, ᱥᱮ ᱟᱹᱰᱤᱜᱟᱱ ᱤᱭᱩᱴᱩᱵᱟᱨ ᱱᱚᱝᱠᱟ ᱦᱚᱸᱠᱚ ᱞᱟᱹᱭᱮᱫᱼᱟ ᱡᱮ ᱵᱟᱝᱟ ᱫᱤᱠᱩ ᱠᱚᱲᱟ ᱴᱷᱮᱱᱮ ᱡᱟᱶᱟᱭ ᱞᱮᱱᱟ᱾ ᱤᱧ ᱢᱚᱱᱮ ᱟᱠᱟᱫᱼᱟ ᱱᱚᱣᱟ ᱫᱚ ᱤᱧᱟᱹᱜ ᱯᱤᱪᱷᱞᱟ ᱡᱤᱱᱫᱮᱜᱤ ᱠᱟᱱ ᱛᱟᱦᱮᱸᱫ, ᱱᱚᱣᱟ ᱠᱚᱫᱚ ᱵᱟᱹᱜᱤᱭᱟᱜ ᱟᱹᱧ ᱟᱨ ᱱᱤᱛᱚᱜ ᱱᱟᱣᱟ ᱛᱮ ᱡᱤᱱᱫᱮᱜᱤᱧ ᱮᱦᱚᱵᱟ᱾ ᱵᱷᱟᱞᱮ ᱡᱟᱶᱟᱭ ᱠᱟᱱ, ᱵᱷᱟᱞᱮ ᱫᱤᱠᱩ ᱠᱚᱲᱟ ᱦᱤᱨᱳ ᱠᱚ ᱛᱟᱦᱮᱸ ᱠᱟᱱ ᱛᱟᱭ᱾ ᱛᱚ ᱚᱱᱮ ᱚᱱᱟᱜᱮ ᱞᱚᱵᱚ ᱦᱚᱸᱭ ᱩᱭᱦᱟᱹᱨ ᱟᱠᱟᱫᱼᱟ ᱡᱮ ᱡᱟᱦᱟᱸ ᱯᱤᱪᱷᱞᱟ ᱡᱤᱱᱫᱮᱜᱤ ᱛᱟᱦᱮᱸ ᱠᱟᱱ ᱛᱤᱧᱟ, ᱚᱱᱟ ᱫᱚ ᱤᱧ ᱵᱟᱹᱜᱤᱭᱟᱹᱧ, ᱱᱤᱛᱚᱜ ᱱᱟᱣᱟ ᱛᱤᱧ ᱮᱦᱚᱵᱟ᱾ ᱱᱩᱭ ᱠᱩᱲᱤ ᱦᱚᱸ ᱱᱚᱣᱟ ᱜᱮ ᱢᱚᱱᱮ ᱞᱟᱜᱼᱟᱭ ᱯᱟᱞᱮᱱᱚᱜ, ᱡᱮ ᱜᱮᱨᱮᱱᱴᱤ ᱩᱛᱟᱹᱨᱤᱧ ᱞᱟᱹᱭᱮᱜᱼᱟ ᱚᱱᱟ ᱫᱚ ᱵᱟᱝᱟ᱾ ᱪᱮᱫᱟᱜ ᱥᱮ ᱢᱟᱲᱟᱝ ᱤᱡ ᱦᱤᱨᱳ ᱵᱟᱹᱜᱤ ᱠᱟᱛᱮ ᱱᱟᱣᱟ ᱦᱤᱨᱳ ᱥᱟᱞᱟᱜ ᱫᱟᱬᱟ ᱫᱚ ᱢᱤᱫᱴᱤᱡ ᱢᱚᱱᱮ ᱟᱠᱟᱫᱼᱟᱭ ᱡᱮ ᱵᱟᱝᱟ ᱱᱩᱭ ᱥᱟᱞᱟᱜ ᱜᱤᱧ ᱛᱟᱦᱮᱱᱟ᱾ ᱟᱫᱚ ᱱᱩᱠᱤᱱ ᱫᱚ ᱡᱚᱠᱷᱚᱱ ᱵᱟᱯᱞᱟ ᱥᱮ ᱟᱹᱠᱤᱱᱟᱜ ᱢᱤᱫᱴᱤᱡ ᱨᱤᱞᱮᱥᱚᱱ ᱢᱤᱫᱴᱤᱡ ᱜᱟᱦᱨᱟ ᱤᱫᱤᱭᱮᱱ ᱛᱟᱹᱠᱤᱱᱟ, ᱮᱱᱠᱷᱟᱱ ᱫᱚ ᱡᱮ ᱵᱟᱝᱟ ᱦᱩᱭ ᱫᱟᱲᱮᱭᱟᱜᱼᱟ, ᱱᱚᱝᱠᱟ ᱦᱚᱸ ᱦᱩᱭ ᱠᱟᱱᱟ ᱡᱮ ᱜᱮᱨᱮᱱᱴᱤ ᱵᱟᱹᱧ ᱞᱟᱹᱭᱮᱜᱼᱟ᱾ ᱪᱮᱫᱟᱜ ᱞᱚᱵᱚᱭ ᱢᱮᱛᱟᱭ ᱠᱟᱱᱟ, ᱟᱢ ᱢᱟᱢ ᱢᱮᱛᱟᱫᱤᱧ ᱛᱟᱦᱮᱸᱫ ᱤᱧ ᱨᱮᱱ ᱫᱚ ᱪᱤᱞᱤ ᱦᱚᱸ ᱵᱟᱹᱱᱩᱜ ᱟᱠᱟᱫ ᱠᱚᱣᱟ, ᱮᱱᱠᱷᱟᱱ ᱵᱟᱹᱦᱩ ᱜᱤᱫᱽᱨᱟᱹ ᱚᱲᱟᱜ ᱨᱮ ᱢᱮᱱᱟᱜ ᱟᱠᱟᱫ ᱠᱚᱛᱟᱢᱟ, ᱪᱤᱠᱟᱹᱛᱮᱢ ᱮᱲᱮ ᱠᱤᱫᱤᱧᱟ? ᱱᱚᱣᱟ ᱤᱫᱤ ᱠᱟᱛᱮ ᱦᱩᱭ ᱫᱟᱲᱮᱭᱟᱜᱼᱟ ᱡᱮ ᱵᱟᱝᱟ ᱞᱚᱵᱚ ᱦᱟᱸᱥᱫᱟ ᱦᱚᱸᱭ ᱢᱮᱱ ᱠᱟᱣᱫᱮᱭᱟ ᱡᱮ ᱵᱟᱝᱟ ᱟᱢ ᱦᱚᱸᱛᱚ ᱮᱴᱟᱜ ᱡᱟᱹᱛ ᱠᱚᱲᱟ ᱠᱚ ᱥᱟᱞᱟᱜ ᱜᱚᱴᱟ ᱫᱩᱱᱤᱭᱟᱹᱢ ᱢᱟᱰᱨᱟᱣ ᱟᱹᱪᱩᱨ ᱠᱟᱱᱟ, ᱛᱚ ᱟᱢ ᱫᱚ ᱛᱤᱱᱟᱹᱜ ᱥᱟᱛᱚᱞᱤᱡ ᱠᱟᱱᱟᱢ? ᱛᱚ ᱦᱩᱭ ᱫᱟᱲᱮᱭᱟᱜᱼᱟ ᱱᱚᱝᱠᱟ ᱢᱮᱴᱟᱨ ᱠᱷᱟᱹᱛᱤᱨ ᱟᱹᱠᱤᱱ ᱠᱤᱱ, ᱩᱱᱤ ᱠᱩᱲᱤ ᱱᱚᱣᱟ ᱠᱚ ᱡᱤᱱᱤᱥ ᱵᱟᱭ ᱥᱟᱦᱟᱣ ᱫᱟᱲᱮᱭᱟᱜᱼᱟ ᱥᱮ ᱩᱱᱤ ᱚᱱᱟ ᱵᱟᱭ ᱩᱭᱦᱟᱹᱨ ᱛᱤᱭᱳᱜ ᱫᱟᱲᱮᱭᱟᱜᱼᱟ ᱡᱮ ᱵᱟᱝᱟ ᱱᱤᱭᱟᱹ ᱯᱚᱨᱮ ᱪᱮᱫ ᱤᱧ ᱪᱤᱠᱟᱹᱭᱟ, ᱥᱮ ᱢᱟᱹᱱᱢᱤ ᱡᱤᱵᱚᱱ ᱨᱮ ᱡᱩᱫᱤ ᱫᱩᱠ ᱢᱮᱱᱟᱜ ᱟᱠᱟᱫ ᱠᱷᱟᱱ ᱫᱚ ᱥᱩᱠ ᱢᱮᱱᱟᱜ ᱟᱠᱟᱫ ᱜᱮᱭᱟ᱾ ᱛᱚ ᱱᱚᱣᱟ ᱵᱟᱭ ᱴᱷᱤᱠᱟᱹ ᱫᱟᱲᱮᱭᱟᱜ ᱛᱮ ᱦᱩᱭ ᱫᱟᱲᱮᱭᱟᱜᱼᱟ ᱥᱩᱥᱟᱭᱤᱰ ᱮᱢᱟᱱ ᱟᱠᱟᱫᱼᱟᱭ ᱡᱮ ᱵᱟᱝᱟ᱾ ᱟᱨ ᱡᱟᱦᱟᱸ ᱛᱤᱱᱟᱹᱜ ᱜᱮ ᱠᱚᱲᱟ ᱡᱮ ᱵᱟᱝᱟ ᱞᱚᱵᱚ ᱦᱟᱸᱥᱫᱟ ᱯᱮ ᱢᱮᱛᱟᱭ ᱠᱟᱱᱟ ᱡᱮ ᱵᱟᱝᱟ ᱟᱢ ᱫᱚ ᱟᱹᱰᱤ ᱠᱷᱟᱨᱟᱯᱟᱢ ᱥᱮ ᱵᱟᱝᱟ ᱟᱹᱰᱤᱜᱟᱱ ᱟᱢ ᱫᱚ ᱠᱩᱲᱤ ᱥᱟᱞᱟᱜ ᱯᱷᱟᱭᱫᱟᱢ ᱩᱴᱷᱟᱹᱣᱮᱜᱼᱟ᱾ ᱛᱮᱦᱮᱧᱟᱜ ᱰᱮᱴ ᱨᱮ ᱟᱯᱮ ᱮᱠᱪᱩᱭᱮᱞᱤ ᱡᱚᱛᱚ ᱦᱚᱲ ᱡᱟᱦᱟᱸ ᱛᱤᱱᱟᱹᱜ ᱜᱮ ᱠᱚᱲᱟ ᱯᱮ ᱧᱮᱞᱮᱫ, ᱟᱯᱮ ᱩᱭᱦᱟᱹᱨ ᱯᱮ ᱡᱮ ᱵᱟᱝᱟ ᱛᱮᱦᱮᱧᱟᱜ ᱰᱮᱴ ᱨᱮ ᱚᱠᱚᱭ ᱠᱚᱲᱟ ᱢᱤᱫᱴᱤᱡ ᱜᱟᱨᱞᱯᱷᱨᱮᱱᱰ ᱢᱮᱱᱟᱜ ᱟᱠᱟᱫᱮ ᱛᱟᱭᱟ? ᱡᱚᱛᱚ ᱠᱚᱲᱟ ᱜᱮ ᱯᱟᱸᱪᱴᱤ ᱪᱷᱚᱴᱤ ᱠᱟᱛᱮ ᱜᱟᱨᱞᱯᱷᱨᱮᱱᱰ ᱢᱮᱱᱟᱜ ᱟᱠᱟᱫ ᱠᱚᱣᱟ᱾ ᱵᱷᱟᱞᱮ ᱟᱹᱰᱤᱜᱟᱱ ᱠᱚᱲᱟ ᱫᱚ ᱱᱚᱣᱟ ᱠᱚ ᱞᱟᱹᱭᱟ ᱡᱮ ᱵᱟᱝᱟ ᱤᱧ ᱫᱚ ᱵᱟᱹᱧ ᱚᱱᱠᱟᱱᱟ᱾ ᱛᱚ ᱮᱱᱛᱮ ᱨᱮᱦᱚᱸ ᱟᱢᱟᱜ ᱢᱳᱵᱟᱭᱤᱞ ᱨᱮᱦᱚᱸ ᱯᱮᱭᱟ ᱯᱩᱱᱭᱟᱹ ᱥᱮ ᱯᱟᱸᱪᱴᱤ ᱪᱷᱚᱴᱤ ᱠᱩᱲᱤᱭᱟᱜ ᱱᱚᱢᱵᱚᱨ ᱫᱚ ᱱᱚᱝᱠᱟᱱᱟᱜ ᱢᱮᱱᱟᱜ ᱟᱠᱟᱫ ᱜᱮᱭᱟ ᱡᱮ ᱵᱟᱝ ᱱᱩᱭ ᱯᱚᱨᱮ ᱦᱟᱹᱱᱤᱧ ᱯᱷᱳᱱᱟᱭᱟ ᱱᱟᱦᱟᱜ, ᱩᱱᱤ ᱵᱟᱭ ᱯᱚᱴᱟᱜ ᱠᱷᱟᱱ ᱫᱚ ᱱᱟᱹᱭᱤᱧ ᱯᱷᱳᱱᱟᱭᱟ᱾ ᱮᱠᱪᱩᱭᱮᱞᱤ ᱥᱤᱫᱷᱟᱹ ᱠᱟᱛᱷᱟ, ᱡᱟᱦᱟᱸ ᱱᱤᱛᱚᱜᱟᱜ ᱰᱮᱴ ᱨᱮ ᱧᱮᱞᱚᱜ ᱠᱟᱱᱟ, ᱡᱚᱛᱚ ᱠᱚᱲᱟᱣᱟᱜ ᱠᱟᱱ ᱜᱮᱭᱟ ᱱᱚᱣᱟ ᱫᱚ᱾ ᱛᱚ ᱚᱱᱟ ᱫᱚ ᱞᱚᱵᱚ ᱦᱚᱸᱭ ᱩᱭᱦᱟᱹᱨ ᱟᱠᱟᱫᱼᱟ, ᱛᱚ ᱱᱚᱣᱟ ᱫᱚ ᱩᱱᱤ ᱠᱩᱲᱤ ᱦᱚᱸᱭ ᱩᱭᱦᱟᱹᱨ ᱞᱟᱜᱼᱟ᱾ ᱛᱚ ᱱᱩᱠᱤᱱ ᱵᱷᱤᱛᱤᱨ ᱨᱮ ᱢᱤᱫᱴᱤᱡ ᱛᱟᱞᱢᱮᱞ ᱵᱟᱭ ᱦᱩᱭ ᱞᱮᱱᱛᱮ ᱩᱱᱤ ᱠᱩᱲᱤ ᱵᱟᱭ ᱥᱟᱦᱟᱣ ᱫᱟᱲᱮᱭᱟᱜ ᱛᱮ, ᱦᱩᱭ ᱫᱟᱲᱮᱭᱟᱜᱼᱟ ᱞᱚᱵᱚ ᱠᱷᱟᱹᱛᱤᱨ ᱮ ᱜᱚᱡ ᱟᱠᱟᱱᱟ᱾ ᱛᱚ ᱞᱚᱵᱚ ᱠᱷᱟᱹᱛᱤᱨ ᱩᱛᱟᱹᱨ ᱜᱮ ᱜᱚᱡ ᱟᱠᱟᱱᱟᱭ, ᱱᱚᱣᱟ ᱢᱟ ᱯᱨᱩᱯᱷ ᱟᱛᱮ ᱩᱛᱟᱹᱨ ᱵᱟᱯᱮ ᱫᱮᱠᱷᱟᱣ ᱫᱟᱲᱮ ᱠᱟᱜᱼᱟ ᱪᱤᱞᱤ ᱦᱚᱸ, ᱡᱮ ᱞᱚᱵᱚ ᱠᱷᱟᱹᱛᱤᱨ ᱩᱛᱟᱹᱨ ᱜᱮ ᱜᱚᱡ ᱟᱠᱟᱱᱟᱭ᱾ ᱛᱚ ᱚᱱᱟ ᱵᱷᱤᱛᱤᱨ ᱨᱮᱦᱚᱸ ᱟᱹᱰᱤ ᱠᱤᱪᱷᱩ ᱦᱩᱭ ᱫᱟᱲᱮᱭᱟᱜᱼᱟ᱾ ᱛᱚ ᱱᱚᱣᱟ ᱨᱮᱫᱚ ᱦᱩᱭ ᱫᱟᱲᱮᱭᱟᱜᱼᱟ, ᱡᱩᱫᱤ ᱞᱚᱵᱚ ᱠᱷᱟᱹᱛᱤᱨ ᱛᱮ ᱜᱚᱡ ᱟᱠᱟᱱ ᱠᱷᱟᱱᱮ, ᱫᱟᱲᱮᱭᱟᱜᱼᱟ, ᱡᱩᱫᱤ ᱞᱚᱵᱚ ᱠᱷᱟᱹᱛᱤᱨ ᱩᱛᱟᱹᱨ ᱛᱮ ᱜᱚᱡ ᱟᱠᱟᱱ ᱠᱷᱟᱱᱮ, ᱮᱱᱠᱷᱟᱱ ᱫᱚ ᱞᱚᱵᱚ ᱫᱚ ᱫᱩᱥᱤᱫᱟᱨ ᱠᱟᱱ ᱜᱮᱭᱟᱭ᱾ ᱟᱨ ᱫᱩᱥᱤᱫᱟᱨ ᱫᱚ ᱡᱮᱢᱚᱱ ᱡᱟᱦᱟᱸ ᱞᱮᱠᱟ ᱠᱚ ᱞᱟᱹᱭᱮᱜᱼᱟ ᱡᱮ ᱵᱟᱝᱟ ᱴᱚᱨᱪᱟᱨᱮ ᱛᱟᱦᱮᱱᱟᱭ, ᱪᱤᱠᱟᱹᱭ ᱛᱟᱦᱮᱱᱟᱭ, ᱛᱚ ᱱᱚᱜᱼᱚ ᱱᱟ ᱠᱚ ᱡᱤᱱᱤᱥ ᱡᱩᱫᱤ ᱞᱚᱵᱚ ᱩᱱᱤ ᱥᱟᱞᱟᱜ ᱠᱚᱨᱟᱣ ᱠᱟᱜᱼᱟᱭ, ᱮᱱᱠᱷᱟᱱ ᱫᱚ ᱱᱚᱣᱟ ᱫᱚ ᱮᱠᱪᱩᱭᱮᱞᱤ ᱨᱮ ᱫᱩᱥᱤᱫᱟᱨ ᱠᱟᱱ ᱜᱮᱭᱟᱭ᱾ ᱟᱨ ᱡᱩᱫᱤ ᱩᱱᱤ ᱠᱩᱲᱤᱭᱟᱜ ᱢᱮᱴᱟᱨ ᱟᱨ ᱱᱩᱭᱟᱜ ᱢᱮᱴᱟᱨ ᱤᱫᱤ ᱠᱟᱛᱮ ᱡᱩᱫᱤ ᱟᱹᱠᱤᱱ ᱵᱷᱤᱛᱤᱨ ᱨᱮ ᱡᱟᱦᱟᱱᱟᱜ ᱢᱤᱫᱴᱤᱡ ᱚᱱᱠᱟ ᱛᱟᱱᱟᱣ ᱡᱤᱱᱤᱥ ᱩᱰᱩᱠ ᱠᱟᱱᱟ ᱡᱮ ᱵᱟᱝᱟ ᱟᱢ ᱫᱚᱢ ᱱᱚᱝᱠᱟᱱ ᱛᱟᱦᱮᱱ, ᱟᱢ ᱫᱚ ᱵᱟᱢ ᱞᱟᱹᱭ ᱟᱹᱫᱤᱧᱟ ᱚᱱᱟ ᱠᱟᱛᱷᱟ, ᱛᱚ ᱱᱩᱭ ᱦᱚᱸᱭ ᱞᱟᱹᱭ ᱮᱢᱟᱱ ᱟᱠᱟᱫᱼᱟ, ᱟᱢ ᱫᱚᱢ ᱱᱚᱝᱠᱟᱱ ᱛᱟᱦᱮᱱ, ᱟᱢ ᱫᱚ ᱩᱠᱩᱨᱮᱢ ᱞᱟᱹᱭ ᱟᱹᱫᱤᱧᱟ? ᱛᱚ ᱱᱚᱜᱼᱚ ᱱᱟ ᱠᱚ ᱛᱟᱱᱟᱣ ᱠᱷᱟᱹᱛᱤᱨ ᱛᱮ ᱡᱩᱫᱤ ᱟᱹᱠᱤᱱ ᱠᱤᱱ ᱵᱤᱵᱟᱹᱫ ᱠᱟᱱᱟ ᱟᱨ ᱩᱱᱤ ᱠᱩᱲᱤ ᱥᱩᱥᱟᱭᱤᱰ ᱮᱢᱟᱱ ᱟᱠᱟᱫᱼᱟᱭ, ᱛᱚ ᱤᱧᱟᱹᱜ ᱢᱮᱱ ᱫᱚ ᱢᱟᱱᱮ ᱱᱚᱣᱟ ᱨᱮᱫᱚ ᱮᱠᱪᱩᱭᱮᱞᱤ ᱞᱚᱵᱚᱣᱟᱜ ᱩᱛᱟᱹᱨ ᱫᱚ ᱫᱳᱥ ᱫᱚ ᱵᱟᱹᱱᱩᱜ ᱠᱟᱜᱼᱟ᱾ ᱠᱩᱲᱤᱭᱟᱜ ᱦᱚᱸ ᱫᱳᱥ ᱢᱮᱱᱟᱜ ᱟᱠᱟᱫᱼᱟ, ᱪᱮᱫᱟᱜ ᱥᱮ ᱟᱢ ᱦᱚᱸᱛᱚ 10 ᱡᱟᱭᱜᱟ ᱨᱮᱢ ᱢᱟᱰᱨᱟᱣ ᱟᱹᱪᱩᱨ ᱟᱠᱟᱱ ᱛᱮ ᱱᱚᱰᱮᱢ ᱥᱮᱴᱮᱨ ᱟᱠᱟᱱᱟ ᱞᱚᱵᱚ ᱴᱷᱮᱱ᱾ ᱟᱨ ᱞᱚᱵᱚ ᱦᱚᱸ 10ᱴᱤ ᱠᱩᱲᱤ ᱫᱟᱹᱲ ᱵᱟᱹᱜᱤ ᱠᱟᱛᱮ ᱟᱢ ᱴᱷᱮᱱᱮ ᱥᱮᱴᱮᱨ ᱟᱠᱟᱱᱟ᱾ ᱛᱚ ᱵᱟᱱᱟ ᱦᱚᱲ ᱵᱟᱨᱟᱵᱟᱹᱨᱤ ᱦᱚᱲ ᱠᱟᱱᱟ ᱵᱤᱱ᱾ ᱛᱚ ᱟᱹᱵᱤᱱ ᱵᱷᱤᱛᱤᱨ ᱨᱮ ᱛᱟᱞᱢᱮᱞ ᱵᱟᱭ ᱦᱩᱭ ᱞᱮᱱᱛᱮ ᱟᱹᱵᱤᱱ ᱵᱤᱱ ᱜᱩᱡᱩᱜᱼᱟ, ᱜᱚᱯᱚᱡᱚᱜᱼᱟ ᱵᱤᱱ᱾ ᱟᱫᱚ ᱚᱱᱟ ᱫᱚ ᱢᱤᱫ ᱦᱚᱲ ᱪᱮᱛᱟᱱ ᱨᱮ ᱫᱳᱥ ᱞᱟᱫᱮ ᱢᱟ ᱵᱟᱭ ᱡᱩᱛᱩᱜᱼᱟ᱾ ᱟᱫᱚ ᱡᱩᱫᱤ ᱞᱚᱵᱚ ᱠᱷᱟᱹᱛᱤᱨ ᱩᱛᱟᱹᱨᱮ ᱜᱚᱡ ᱠᱟᱱ ᱠᱷᱟᱱ ᱫᱚ ᱞᱚᱵᱚ ᱜᱮ ᱱᱤᱛᱚᱜ ᱫᱚ ᱫᱩᱥᱤᱫᱟᱨ ᱦᱩᱭᱱᱟᱭ᱾ ᱟᱨ ᱱᱚᱣᱟ ᱫᱚ ᱢᱤᱫᱴᱤᱡ ᱡᱤᱱᱤᱥᱤᱧ ᱞᱟᱹᱭ ᱠᱟᱜᱼᱟ ᱡᱮ ᱵᱟᱝᱟ ᱞᱚᱵᱚᱣᱟᱜ ᱱᱚᱣᱟ ᱠᱟᱹᱦᱱᱤ ᱟᱸᱡᱚᱢ ᱠᱟᱛᱮ ᱫᱚ ᱥᱮ ᱞᱚᱵᱚᱣᱟᱜ ᱱᱚᱣᱟ ᱜᱷᱚᱴᱚᱱᱟ ᱧᱮᱞ ᱠᱟᱛᱮ ᱫᱚ ᱛᱮᱦᱮᱧᱟᱜ ᱰᱮᱴ ᱨᱮᱫᱚ ᱟᱵᱚᱣᱟᱜ ᱱᱤᱛᱚᱜ ᱱᱚᱣᱟ ᱢᱮᱴᱟᱨ ᱧᱮᱞ ᱠᱟᱛᱮ ᱫᱚ ᱱᱤᱛᱚᱜ ᱨᱮᱱ ᱠᱚᱲᱟ ᱫᱚ ᱱᱚᱣᱟ ᱵᱩᱡᱷᱟᱹᱣ ᱫᱚᱨᱠᱟᱨ ᱡᱮ ᱵᱟᱝᱟ ᱟᱹᱰᱤ ᱠᱚᱢ ᱵᱚᱭᱮᱥ ᱨᱮᱫᱚ ᱟᱞᱚᱢ ᱵᱟᱯᱞᱟᱜᱼᱟ᱾ ᱡᱩᱫᱤ ᱟᱢᱟᱜ ᱠᱩᱠᱢᱩ ᱢᱟᱨᱟᱝ ᱜᱮᱛᱟᱢᱟ, ᱦᱚᱲ ᱞᱮᱠᱟ ᱟᱢ ᱡᱩᱫᱤ ᱜᱟᱹᱰᱤ ᱛᱮ ᱫᱟᱬᱟ ᱥᱟᱱᱟᱢᱟ, ᱦᱚᱲ ᱞᱮᱠᱟ ᱡᱩᱫᱤ ᱟᱢ ᱵᱮᱥ ᱵᱮᱥ ᱦᱚᱨᱚᱜ ᱵᱟᱸᱫᱮ ᱥᱟᱱᱟᱢᱟ, ᱥᱮ ᱦᱚᱲ ᱞᱮᱠᱟ ᱡᱩᱫᱤ ᱟᱢ ᱯᱷᱩᱨᱛᱤ ᱥᱟᱱᱟᱢᱟ, ᱮᱱᱠᱷᱟᱱ ᱫᱚ ᱟᱹᱰᱤ ᱠᱚᱢ ᱵᱚᱭᱮᱥ ᱨᱮᱫᱚ ᱟᱞᱚᱢ ᱵᱟᱯᱞᱟᱜᱼᱟ᱾ ᱪᱮᱫᱟᱜ ᱥᱮ ᱡᱟᱦᱟᱸ ᱵᱚᱭᱮᱥ ᱨᱮ ᱟᱢ ᱵᱟᱯᱞᱟᱜ ᱨᱮᱱᱟᱜ ᱮᱢ ᱟᱥᱟᱭᱮᱜᱼᱟ, ᱚᱱᱟ ᱵᱚᱭᱮᱥ ᱫᱚ ᱟᱢᱟᱜ ᱫᱚ ᱵᱟᱯᱞᱟ ᱨᱮᱱᱟᱜ ᱫᱚ ᱵᱟᱝ ᱠᱟᱱᱟ᱾ ᱚᱱᱟ ᱵᱚᱭᱮᱥ ᱫᱚ ᱦᱩᱭᱩᱜ ᱠᱟᱱᱟ ᱟᱢᱟᱜ ᱞᱟᱭᱤᱯᱷ ᱵᱮᱱᱟᱣ ᱨᱮᱱᱟᱜ᱾ ᱟᱨ ᱚᱱᱟ ᱵᱚᱭᱮᱥ ᱨᱮ ᱡᱩᱫᱤ ᱟᱢ ᱞᱟᱭᱤᱯᱷ ᱵᱟᱢ ᱵᱮᱱᱟᱣ ᱞᱟᱜᱼᱟ, ᱮᱱᱠᱷᱟᱱ ᱫᱚ ᱵᱟᱯᱞᱟ ᱠᱟᱛᱮ ᱫᱚ ᱟᱢ ᱛᱮᱫ ᱛᱮᱜᱮᱢ ᱯᱚᱥᱛᱟᱜᱼᱟ᱾ ᱡᱟᱦᱟᱸ ᱞᱮᱠᱟ ᱫᱚ ᱞᱚᱵᱚ, ᱢᱟᱲᱟᱝ ᱤᱡ ᱵᱟᱹᱦᱩ ᱡᱟᱦᱟᱱᱟᱜ ᱠᱟᱨᱚᱱ ᱛᱮᱜᱮ ᱱᱟᱜ ᱢᱟᱲᱟᱝ ᱨᱮᱜᱮ ᱵᱟᱯᱞᱟ ᱟᱠᱟᱱᱟᱭ, ᱟᱹᱰᱤ ᱢᱟᱲᱟᱝ ᱨᱮᱜᱮ ᱜᱤᱫᱽᱨᱟᱹ ᱯᱤᱫᱽᱨᱟᱹ ᱦᱩᱭ ᱟᱠᱟᱱ ᱛᱟᱭᱟ᱾ ᱛᱚ ᱢᱟᱲᱟᱝ ᱦᱚᱸᱛᱚ ᱵᱮᱥ ᱢᱚᱱᱮ ᱠᱟᱛᱮ ᱜᱮ ᱵᱟᱯᱞᱟ ᱞᱮᱱ ᱛᱟᱦᱮᱱᱟᱭ ᱡᱮ ᱵᱟᱹᱦᱩ ᱠᱟᱱ ᱛᱤᱧᱟᱭ, ᱡᱚᱛᱚᱱᱤᱡ ᱠᱟᱱ ᱛᱤᱧᱟᱭ᱾ ᱡᱩᱫᱤ ᱵᱟᱹᱦᱩ ᱵᱟᱭ ᱢᱚᱱᱮ ᱠᱮᱭᱟ ᱥᱮ ᱡᱩᱫᱤ ᱵᱟᱯᱞᱟ ᱛᱮ ᱵᱟᱭ ᱟᱹᱜᱩ ᱠᱮᱭᱟ, ᱮᱱᱠᱷᱟᱱ ᱫᱚ ᱜᱤᱫᱽᱨᱟᱹ ᱪᱤᱠᱟᱹ ᱦᱩᱭᱮᱱ ᱛᱟᱹᱠᱤᱱᱟ? ᱟᱨ ᱵᱟᱨᱭᱟ ᱯᱟᱨᱠᱚᱢ ᱨᱮ ᱜᱤᱛᱤᱡ ᱛᱮᱛᱚ ᱵᱟᱭ ᱦᱩᱭ ᱠᱟᱱᱟ᱾ ᱟᱢᱟᱜ ᱢᱤᱫᱴᱤᱡ ᱠᱩᱠᱢᱩ ᱢᱮᱱᱟᱜ ᱟᱠᱟᱫ ᱛᱟᱢᱟ, ᱮᱱᱠᱷᱟᱱ ᱫᱚ ᱟᱢ ᱫᱚ ᱟᱹᱰᱤ ᱞᱚᱜᱚᱱ ᱫᱚ ᱟᱞᱚᱢ ᱵᱟᱯᱞᱟᱜᱼᱟ᱾ ᱟᱢᱟᱜ ᱠᱩᱠᱢᱩ ᱢᱟᱲᱟᱝ ᱯᱩᱨᱟᱹᱣ ᱞᱮᱢ, ᱤᱱᱟᱹ ᱯᱚᱨᱮ ᱵᱟᱯᱞᱟᱜ ᱢᱮ᱾ ᱟᱨ ᱡᱩᱫᱤ ᱠᱩᱠᱢᱩ ᱵᱟᱹᱱᱩᱜ ᱟᱠᱟᱫ ᱛᱟᱢ ᱠᱷᱟᱱ ᱫᱚ ᱵᱟᱯᱞᱟᱜ ᱢᱮ᱾ ᱡᱟᱦᱟᱸ ᱞᱮᱠᱟ ᱫᱚ ᱞᱚᱵᱚ ᱫᱚ ᱢᱟᱲᱟᱝ ᱮ ᱵᱟᱯᱞᱟᱭᱮᱱᱟ, ᱜᱤᱫᱽᱨᱟᱹ ᱯᱤᱫᱽᱨᱟᱹ ᱥᱚᱝᱥᱟᱨ ᱟᱱᱟᱭ, ᱤᱱᱟᱹ ᱯᱚᱨᱮ ᱩᱱᱤ ᱡᱟᱦᱳᱠ ᱱᱟᱦᱟᱜ ᱡᱟᱦᱟᱸ ᱞᱟᱭᱤᱱ ᱜᱮ ᱥᱟᱵ ᱠᱮᱫ ᱛᱮ ᱢᱤᱫᱴᱤᱡ, ᱡᱟᱦᱟᱸ ᱞᱟᱭᱤᱱ ᱜᱮ ᱢᱤᱫᱴᱤᱡ ᱥᱟᱵ ᱠᱮᱫ ᱛᱮ ᱟᱡᱟᱜ ᱢᱤᱫᱴᱤᱡ ᱵᱞᱚᱜᱟᱨ ᱫᱩᱱᱤᱭᱟᱹ ᱨᱮ ᱢᱤᱫᱴᱤᱡ ᱵᱷᱟᱹᱜᱤ ᱧᱩᱛᱩᱢᱮ ᱵᱮᱱᱟᱣ ᱠᱮᱜᱼᱟ᱾ ᱛᱚ ᱤᱱᱟᱹ ᱯᱚᱨᱮ ᱩᱱᱤᱭᱟᱜ ᱢᱟᱭᱤᱱᱰ ᱪᱮᱧᱡᱽ ᱮᱱ ᱛᱟᱭᱟ, ᱱᱩᱭ ᱵᱟᱹᱦᱩ ᱵᱟᱹᱧ ᱫᱚᱦᱚᱭᱮᱭᱟ, ᱥᱮ ᱟᱹᱠᱤᱱ ᱵᱷᱤᱛᱤᱨ ᱨᱮ ᱡᱟᱦᱟᱱᱟᱜ ᱮᱴᱠᱮᱴᱚᱬᱮ ᱦᱩᱭᱱᱟ, ᱵᱮᱥ ᱠᱩᱲᱤ ᱧᱮᱞ ᱠᱮᱫ ᱠᱚᱣᱟᱭ᱾ ᱛᱚ ᱚᱱᱟ ᱠᱷᱟᱹᱛᱤᱨ ᱜᱮ ᱟᱹᱰᱤ ᱠᱚᱢ ᱵᱚᱭᱮᱥ ᱨᱮ ᱵᱟᱯᱞᱟ ᱠᱟᱛᱮ ᱫᱚ ᱦᱩᱭ ᱫᱟᱲᱮᱭᱟᱜᱼᱟ ᱵᱷᱚᱵᱤᱥᱥᱚᱛ ᱨᱮ ᱟᱢᱟᱜ ᱢᱟᱭᱤᱱᱰ ᱪᱮᱧᱡᱚᱜᱼᱟ᱾ ᱛᱚ ᱚᱱᱠᱟ ᱜᱮ ᱟᱹᱰᱤ ᱠᱚᱢ ᱵᱚᱭᱮᱥ ᱨᱮᱫᱚ ᱟᱞᱚᱢ ᱵᱟᱯᱞᱟᱜᱼᱟ᱾ ᱵᱟᱯᱞᱟᱜ ᱠᱷᱟᱱᱮᱢ ᱟᱢᱟᱜ ᱞᱟᱭᱤᱯᱷ ᱥᱮᱴ ᱢᱮ, ᱤᱱᱟᱹ ᱯᱚᱨᱮ ᱵᱟᱯᱞᱟᱜ ᱢᱮ᱾ ᱚᱱᱟ ᱫᱚ ᱡᱚᱛᱚ ᱦᱚᱲ ᱜᱮᱠᱚ ᱞᱟᱹᱭᱟ᱾ ᱟᱫᱚ ᱠᱚᱲᱟ ᱠᱚᱫᱚ ᱠᱚ ᱞᱟᱹᱭᱟ, "ᱟᱵᱮ ᱠᱭᱟ ᱠᱟᱨ ᱞᱮᱜᱟ ᱠᱚᱱ ᱠᱳᱭ ᱟᱯᱱᱟ ᱡᱤᱱᱫᱮᱜᱤ, ᱯᱮᱦᱪᱟᱱᱛᱟ ᱦᱟᱭ ᱦᱟᱢᱠᱚ?" ᱚᱱᱮ ᱚᱱᱟ ᱡᱚᱛᱚ ᱦᱚᱲᱟᱜ ᱠᱚᱢᱚᱱ ᱰᱟᱭᱞᱚᱜᱽ ᱠᱟᱱ ᱛᱟᱠᱚᱣᱟ᱾ ᱡᱚᱛᱚ ᱠᱚᱲᱟ ᱯᱨᱚᱛᱮᱠ ᱟᱹᱛᱩ ᱨᱮᱜᱮ ᱱᱚᱣᱟ ᱫᱚᱠᱚ ᱞᱟᱹᱭᱟ, "ᱯᱮᱦᱪᱟᱱᱛᱟ ᱦᱟᱭ ᱦᱟᱢᱠᱚ, ᱦᱟᱢ ᱠᱚᱱ ᱦᱮ? ᱭᱮ ᱥᱚᱵ ᱠᱩᱪ ᱱᱟᱦᱤ ᱦᱮ, ᱥᱚᱵ ᱦᱟᱢ ᱠᱟᱨ ᱞᱮᱝᱜᱮ᱾" ᱛᱚ ᱱᱚᱣᱟ ᱠᱟᱨ ᱞᱮᱝᱜᱮ ᱟᱨ ᱠᱟᱨᱠᱮ ᱫᱤᱠᱷᱟᱱᱮ ᱢᱮ ᱫᱚ ᱵᱚᱦᱩᱛ ᱚᱱᱛᱚᱨ ᱢᱮᱱᱟᱜ ᱟᱠᱟᱫᱼᱟ᱾ ᱛᱚ ᱚᱱᱮ ᱚᱱᱟᱜᱮ ᱱᱤᱛᱚᱜ ᱠᱟᱱ ᱡᱟᱦᱟᱸ ᱞᱮᱠᱟᱱ ᱡᱮᱱᱟᱨᱮᱥᱚᱱ ᱪᱟᱞᱟᱜ ᱠᱟᱱᱟ, ᱠᱚᱲᱟ ᱠᱚ ᱡᱩᱫᱤ ᱟᱯᱮ ᱵᱟᱯᱞᱟᱜ ᱜᱮ ᱥᱟᱱᱟᱭᱮᱫ ᱯᱮᱭᱟ, ᱞᱟᱭᱤᱯᱷ ᱥᱮᱴ ᱢᱮ, ᱵᱟᱯᱞᱟᱜ ᱢᱮ, ᱵᱟᱠᱷᱟᱱ ᱫᱚ ᱞᱚᱵᱚ ᱞᱮᱠᱟ ᱛᱟᱭᱚᱢ ᱛᱮᱢ ᱯᱚᱥᱛᱟᱜᱼᱟ᱾ ᱟᱫᱚ ᱦᱟᱹᱱᱤ ᱱᱟᱹᱭ ᱠᱩᱲᱤ ᱯᱤᱪᱷᱟᱹ ᱨᱮᱢ ᱫᱟᱹᱲ ᱟᱹᱪᱩᱨᱚᱜᱼᱟ, ᱟᱨᱦᱚᱸ ᱢᱟᱱᱮ ᱜᱚᱴᱟ ᱯᱟᱲᱟ ᱛᱮᱢ ᱡᱷᱟᱢᱮᱞᱟᱜᱼᱟ᱾ ᱟᱨ ᱱᱚᱣᱟ ᱫᱚ ᱡᱚᱛᱚ ᱦᱚᱲᱟᱜ ᱢᱮᱴᱟᱨ ᱱᱤᱛᱚᱜ ᱚᱱᱠᱟ ᱫᱷᱟᱨᱟ ᱜᱮ ᱪᱟᱹᱞᱩᱜ ᱠᱟᱱᱟ᱾ ᱛᱚ ᱪᱚᱞᱚ, ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱟᱨ ᱧᱟᱯᱟᱢ ᱟᱵᱚᱱ ᱱᱚᱝᱠᱟ ᱜᱮ ᱱᱮᱠᱥᱴ ᱵᱷᱤᱰᱤᱭᱳ ᱨᱮ᱾ ᱛᱚ ᱟᱹᱰᱤ ᱫᱤᱱ ᱯᱚᱨᱮ ᱛᱮ ᱱᱚᱣᱟ ᱵᱷᱤᱰᱤᱭᱳ ᱦᱮᱡ ᱠᱟᱱᱟ, ᱠᱟᱹᱴᱤᱡ ᱯᱮ ᱥᱮᱭᱟᱨ ᱧᱚᱜ ᱠᱟᱜᱼᱟ, ᱟᱹᱰᱤ ᱫᱤᱱ ᱠᱷᱚᱱᱟᱜ ᱵᱟᱹᱧ ᱥᱚᱢᱚᱭ ᱞᱮᱱ ᱛᱟᱦᱮᱸᱫ᱾ ᱛᱚ ᱟᱨ ᱡᱩᱫᱤ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾